ᱢᱟᱨᱟᱝ ᱵᱩᱨᱩ ᱡᱟᱦᱟᱸ ᱡᱮ ᱯᱚᱨᱮᱥᱱᱟᱛᱷ ᱫᱚ ᱡᱮᱱ ᱠᱚᱣᱟᱜ ᱠᱟᱱᱟ ᱯᱚᱨᱚᱱᱤᱠ ᱠᱟᱞ ᱠᱷᱚᱱ᱾ ᱟᱹᱵᱤᱱ ᱵᱩᱡᱷᱟᱹᱣ ᱵᱤᱱ, ᱦᱮᱢᱟᱱᱛ ᱥᱚᱨᱮᱱ ᱢᱤᱫ ᱥᱮᱫ ᱫᱚᱭ ᱢᱮᱱᱮᱜᱼᱟ ᱡᱮᱱ ᱠᱚᱣᱟᱜ ᱠᱟᱱᱟ, ᱫᱚᱥᱟᱨ ᱥᱮᱫ ᱟᱡᱨᱮᱱ ᱜᱮ ᱵᱤᱫᱷᱟᱭᱚᱠ ᱟᱨ ᱢᱚᱱᱛᱨᱤ ᱱᱚᱰᱮ ᱜᱟᱹᱰᱤ ᱜᱷᱚᱲᱟ ᱮᱢ ᱠᱟᱛᱮ, ᱯᱩᱭᱥᱟᱹ ᱮᱢ ᱠᱟᱛᱮ ᱚᱱᱟ ᱯᱨᱳᱜᱨᱟᱢ ᱠᱚ ᱚᱨᱜᱟᱱᱟᱭᱤᱡᱽ ᱟᱠᱟᱫᱼᱟ᱾ ᱟᱵᱚᱭᱤᱡ ᱦᱮᱢᱟᱱᱛ ᱫᱟᱫᱟ, ᱟᱵᱚᱭᱤᱡ ᱦᱮᱢᱟᱱᱛ ᱵᱚᱭᱦᱟ, ᱟᱵᱚᱭᱤᱡ ᱦᱮᱢᱟᱱᱛ ᱵᱟᱹᱵᱩ, ᱠᱚᱞᱯᱚᱱᱟ ᱥᱚᱨᱮᱱ ᱨᱟᱜ ᱨᱟᱜ ᱛᱮ ᱜᱚᱴᱟ ᱵᱷᱳᱴ ᱮ ᱠᱚᱭ ᱠᱮᱜᱼᱟᱭ᱾ ᱟᱨ ᱱᱤᱛᱚᱜ 350 ᱯᱚᱨᱤᱵᱟᱨ ᱡᱮᱱ ᱜᱮ ᱛᱮᱦᱮᱧ ᱯᱩᱨᱟᱹ ᱚᱸᱰᱮ ᱜᱤᱨᱤᱰᱤ ᱠᱚ ᱠᱟᱵᱽᱡᱟ ᱟᱠᱟᱫ᱾ ᱦᱮᱢᱟᱱᱛ ᱥᱚᱨᱮᱱ ᱪᱮᱫᱟᱜ ᱵᱟᱭ ᱢᱮᱱᱮᱜᱼᱟ ᱡᱮ ᱢᱤᱫ ᱞᱟᱭᱤᱱ ᱚᱞᱟᱭ ᱦᱩᱱᱟᱹᱝ ᱡᱮ ᱢᱟᱨᱟᱝ ᱵᱩᱨᱩ ᱫᱚ ᱟᱹᱫᱤᱵᱟᱹᱥᱤ ᱠᱚᱣᱟᱜ ᱵᱚᱸᱜᱟ ᱛᱷᱟᱱ ᱠᱟᱱᱟ? ᱠᱟᱱ ᱱᱚᱝᱠᱟ ᱨᱤᱴᱟᱭᱟᱨ ᱦᱚᱲ ᱠᱚᱠᱚ ᱦᱤᱡᱩᱜᱼᱟ, ᱱᱚᱰᱮ ᱠᱚ ᱜᱩᱞᱢᱟᱞ ᱠᱟᱞᱮᱭᱟ᱾ ᱟᱞᱮ ᱪᱮᱫ ᱦᱚᱸ ᱵᱟᱠᱚ ᱵᱟᱲᱟᱭᱟ, ᱵᱟᱲᱟᱭ ᱫᱚ ᱟᱱᱫᱳᱞᱚᱱ ᱦᱚᱸ ᱵᱟᱠᱚ ᱟᱱᱫᱳᱞᱚᱱᱟ᱾ ᱠᱟᱣᱟᱫ ᱠᱚᱣᱟ ᱡᱮ 86 ᱰᱤᱥᱢᱤᱞ ᱨᱮᱜᱮ ᱟᱯᱮ ᱫᱚ ᱱᱚᱰᱮ ᱯᱮ ᱵᱚᱸᱜᱟ ᱵᱩᱨᱩᱭᱟ᱾ ᱞᱮᱠᱤᱱ 86 ᱰᱤᱥᱢᱤᱞ ᱛᱤᱱᱟᱹᱜ ᱢᱟᱨᱟᱝᱟ ᱢᱟᱥᱮ ᱟᱹᱵᱤᱱ ᱵᱤᱱ ᱩᱭᱦᱟᱹᱨ ᱵᱤᱱ᱾ ᱟᱡ ᱯᱩᱨᱟᱹ ᱵᱩᱨᱩᱭ ᱢᱮᱱᱮᱜᱼᱟ ᱟᱞᱮᱭᱟᱜ ᱠᱟᱱᱟ᱾ ᱡᱮᱱ ᱠᱚᱴᱷᱮᱱ ᱯᱩᱭᱥᱟᱹ ᱢᱮᱱᱟᱜᱼᱟ ᱛᱮᱦᱮᱧ, ᱚᱱᱟᱛᱮ ᱦᱮᱢᱟᱱᱛ ᱥᱚᱨᱮᱱ ᱩᱱᱠᱩ ᱴᱷᱮᱱ ᱯᱩᱭᱥᱟᱹ ᱦᱟᱛᱟᱣ ᱟᱠᱟᱫ᱾ ᱟᱹᱞᱤᱧ ᱥᱤᱫᱷᱟᱹ ᱟᱨᱳᱯ ᱞᱤᱧ ᱞᱟᱜᱟᱣᱟ᱾ ᱵᱤᱡᱮᱯᱤ ᱠᱷᱚᱱᱤᱧ ᱵᱷᱮᱜᱟᱨ ᱜᱮᱭᱟ, ᱟᱹᱫᱤᱢ ᱠᱚ ᱥᱚᱨᱠᱟᱨ ᱠᱟᱹᱱᱟᱹᱧ, ᱤᱱᱟᱹᱠᱷᱟᱱ ᱵᱤᱡᱮᱯᱤᱭᱟᱜ ᱵᱮᱱᱟᱣ ᱠᱟᱹᱱᱩᱱ ᱪᱮᱫᱟᱜ ᱵᱟᱢ ᱨᱟᱹᱯᱩᱫ ᱞᱮᱜᱼᱟ? ᱦᱤᱡᱩᱜᱼᱟ, ᱚᱱᱟᱛᱮ ᱵᱤ ᱮᱱ ᱢᱩᱨᱢᱩ ᱵᱟᱨ ᱵᱟᱨ ᱞᱤᱧ ᱨᱚᱲᱮᱜᱼᱟ, ᱩᱱᱤ ᱵᱤ ᱮᱱ ᱢᱩᱨᱢᱩᱭ ᱟᱸᱡᱚᱢ ᱢᱟᱭ ᱱᱚᱣᱟ, ᱡᱮ ᱟᱯᱮ ᱞᱮᱠᱟᱱ ᱵᱩᱫᱽᱫᱷᱤᱡᱤᱵᱤ ᱦᱚᱲ ᱠᱚ ᱛᱮᱦᱮᱧ ᱥᱚᱢᱟᱡᱽ ᱪᱮᱫ ᱯᱮ ᱫᱤᱥᱟᱹ ᱟᱠᱚ ᱠᱟᱱᱟ? ᱵᱟᱯᱮ ᱜᱟᱱ ᱠᱷᱟᱱ ᱫᱚ ᱟᱞᱚᱯᱮ ᱚᱰᱚᱠᱚᱜᱼᱟ ᱥᱚᱢᱟᱡᱽ ᱨᱮ, ᱜᱤᱫᱽᱨᱟᱹ ᱯᱤᱫᱽᱨᱟᱹ ᱠᱚ, ᱱᱟᱹᱛᱤ ᱯᱚᱛᱟ ᱠᱚ ᱟᱯᱮ ᱦᱚᱵᱚᱨ ᱠᱚᱯᱮ ᱟᱨ ᱚᱱᱠᱟ ᱠᱷᱮᱞ ᱠᱚᱯᱮ, ᱩᱱᱠᱩ ᱮᱱᱮᱡ ᱡᱚᱝ ᱠᱚᱯᱮ᱾ ᱥᱚᱢᱟᱡᱽ ᱵᱚᱨᱵᱟᱫ ᱟᱞᱚᱯᱮ ᱵᱚᱨᱵᱟᱫᱟ, ᱵᱟᱝᱠᱷᱟᱱ ᱦᱤᱡᱩᱜ ᱠᱟᱱ ᱯᱤᱲᱦᱤ ᱵᱟᱠᱚ ᱢᱟᱯ ᱯᱮᱭᱟ᱾ ᱢᱮᱱᱠᱷᱟᱱ ᱪᱮᱫ ᱟᱵᱚ ᱩᱱᱠᱩ ᱵᱟᱵᱚ ᱞᱟᱜᱟ ᱫᱟᱲᱮᱭᱟᱠᱚᱣᱟ? ᱥᱚᱨᱠᱟᱨ ᱵᱟᱭ ᱞᱟᱜᱟᱭᱮᱫ ᱠᱚᱣᱟ, ᱵᱟᱭ ᱞᱟᱜᱟᱭᱮᱫ ᱠᱚᱣᱟ, ᱟᱵᱚ ᱡᱩᱢᱤᱫ ᱠᱟᱛᱮ ᱩᱱᱠᱩᱣᱟᱜ ᱚᱲᱟᱜ ᱫᱩᱣᱟᱹᱨ ᱵᱟᱵᱚ ᱨᱟᱹᱯᱩᱫ ᱫᱟᱲᱮᱭᱟᱜᱼᱟ? ᱥᱮᱛᱟ ᱞᱮᱠᱟ ᱡᱩᱫᱤ ᱩᱱᱤᱭᱟᱜ ᱴᱩᱠᱲᱟᱹ ᱨᱮ ᱡᱩᱫᱤ ᱞᱟᱡ ᱮᱢ ᱟᱹᱥᱩᱞᱟ, ᱩᱱᱤᱭᱟᱜ ᱠᱷᱤᱞᱟᱯ ᱨᱮ ᱟᱢ ᱫᱚ ᱵᱟᱜᱟᱣᱟᱛ ᱵᱟᱢ ᱫᱟᱲᱮᱭᱟᱜᱼᱟ᱾ ᱵᱩᱨᱩ ᱪᱮᱛᱟᱱ ᱠᱚ ᱨᱟᱠᱟᱵ ᱠᱚᱣᱟ, ᱚᱸᱰᱮ ᱜᱚᱜᱚᱜ ᱠᱚ ᱡᱮᱛᱮ ᱟᱵᱚᱨᱮᱱ, ᱤᱱᱟᱹᱠᱷᱟᱱ ᱰᱮᱞᱤ 500 ᱴᱟᱠᱟ ᱩᱱᱤ ᱜᱚᱜ ᱛᱮ ᱡᱩᱫᱤ ᱠᱟᱢᱟᱣᱟᱭ, ᱤᱱᱟᱹᱠᱷᱟᱱ ᱟᱹᱵᱤᱱᱟᱜ ᱠᱟᱛᱷᱟᱭ ᱟᱸᱡᱚᱢᱟᱭ? ᱡᱮᱱᱟᱜ ᱮ ᱟᱸᱡᱚᱢᱟᱭ? ᱚᱱᱟᱛᱮ ᱦᱮᱢᱟᱱᱛ ᱦᱚᱸ ᱢᱮᱱᱮᱫᱼᱟ, "ᱵᱟᱦᱛᱤ ᱜᱟᱝᱜᱟ ᱢᱮ ᱦᱟᱛ ᱫᱷᱳ ᱞᱮ", ᱟᱹᱫᱤᱵᱟᱹᱥᱤ ᱠᱚ ᱜᱩᱡᱩᱜ ᱜᱮᱭᱟ, ᱵᱟᱠᱚ ᱵᱟᱧᱪᱟᱣ ᱠᱚᱣᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱟᱢᱟ᱾ ᱟᱯᱮ ᱯᱮ ᱵᱟᱲᱟᱭ ᱟᱠᱟᱫ ᱜᱮᱭᱟ, ᱟᱵᱚᱨᱮᱱ ᱧᱮᱧᱮᱞᱤᱭᱟᱹ ᱦᱚᱲ ᱫᱚ ᱱᱤᱱᱟᱹᱝ ᱜᱮᱭᱟ ᱠᱚ, ᱡᱟᱦᱟᱸ ᱛᱤᱱᱟᱹᱝ ᱟᱯᱮ ᱯᱮ ᱧᱮᱞᱮᱜᱼᱟ, ᱱᱤᱱᱟᱹᱝ ᱥᱩᱢᱩᱝ ᱜᱮ᱾ ᱚᱱᱟᱛᱮ ᱱᱤᱱᱟᱹᱝ ᱧᱮᱧᱮᱞᱤᱭᱟᱹ ᱛᱮ ᱱᱤᱭᱩᱡᱽ ᱪᱮᱱᱮᱞ ᱠᱚ ᱢᱟᱲᱟᱝ ᱥᱮᱫ ᱞᱟᱦᱟ ᱞᱟᱹᱜᱤᱫ ᱢᱩᱥᱠᱤᱞ ᱜᱮᱭᱟ᱾ ᱚᱱᱟᱛᱮ ᱱᱮᱦᱚᱨ ᱛᱟᱦᱮᱱ ᱠᱟᱱᱟ ᱫᱚ ᱪᱮᱱᱮᱞ ᱵᱚ ᱡᱚᱭᱮᱱ ᱢᱟ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱡᱟᱦᱟᱸ ᱞᱮᱠᱟ ᱛᱷᱟᱢᱵᱱᱮᱞ ᱨᱮ ᱧᱮᱞ ᱠᱟᱛᱮ ᱯᱮ ᱵᱟᱲᱟᱭ ᱫᱟᱲᱮᱭᱟᱜ, ᱯᱟᱨᱟᱥᱱᱟᱛᱷ ᱛᱮᱵᱚ ᱜᱟᱞᱢᱟᱨᱟᱣᱟ ᱟᱨ ᱟᱵᱚ ᱢᱮᱱᱟᱜ ᱟᱠᱟᱫᱮᱭᱟ᱾ ᱜᱚᱢᱠᱮ ᱡᱚᱦᱟᱨ ᱜᱮ ᱟᱨ ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱮ ᱢᱟ ᱟᱵᱮᱱ ᱥᱟᱱᱟᱢ ᱧᱮᱧᱮᱞᱤᱭᱟᱹ ᱠᱚ, ᱛᱮᱦᱮᱧ ᱦᱚᱸ ᱥᱟᱱᱛᱟᱞ ᱱᱤᱭᱩᱡᱽ ᱨᱮ ᱟᱹᱞᱤᱧ ᱯᱟᱥᱴᱟ ᱥᱮᱫ ᱠᱷᱚᱱ ᱦᱩᱞ ᱡᱚᱦᱟᱨ᱾ ᱟᱨ ᱱᱚᱜᱼᱚᱭ ᱡᱮ ᱢᱟᱦᱫᱮᱨ ᱦᱤᱞᱳᱜ, ᱢᱮᱱᱫᱚ 12 ᱢᱟᱨᱪ, ᱢᱟᱨᱟᱝ ᱵᱩᱨᱩ ᱵᱟᱪᱟᱣ ᱥᱚᱝᱜᱷᱚᱨᱥᱚ ᱢᱳᱨᱪᱟ ᱥᱮᱫ ᱠᱷᱚᱱ ᱢᱤᱫᱴᱟᱝ ᱨᱟᱸᱜᱟᱣᱱᱟ ᱡᱩᱞᱩᱥ ᱢᱚᱫᱷᱩᱵᱚᱱ ᱨᱮ ᱡᱟᱦᱟᱸ ᱧᱮᱞ ᱧᱟᱢ ᱞᱮᱱᱟ, 50,000 ᱜᱟᱱ ᱦᱚᱲ ᱠᱚ ᱧᱮᱞᱚᱜ ᱠᱟᱱᱟ᱾ ᱟᱨ ᱢᱮᱱᱠᱷᱟᱱ ᱱᱚᱝᱠᱟ ᱜᱮ ᱢᱤᱫᱴᱟᱝ ᱢᱟᱲᱟᱝ ᱥᱮᱨᱢᱟ ᱦᱚᱸ ᱦᱩᱭ ᱞᱮᱱᱟ, ᱦᱮᱸ ᱥᱮ? ᱚᱱᱟ ᱢᱚᱫᱷᱩᱵᱚᱱ ᱨᱮᱜᱮ, ᱢᱟᱱᱮ ᱴᱷᱟᱹᱣᱠᱟᱹ ᱥᱟᱺᱦᱤᱡ ᱵᱟᱹᱞᱤᱧ ᱞᱟᱹᱭ ᱫᱟᱲᱮᱭᱟᱜ ᱠᱟᱱᱟ, ᱢᱟᱲᱟᱝ ᱥᱮᱨᱢᱟ ᱪᱮ ᱚᱱᱟ ᱢᱟᱲᱟᱝ ᱥᱮᱨᱢᱟ ᱱᱚᱝᱠᱟ ᱜᱮ ᱦᱩᱭ ᱞᱮᱱᱟ᱾ ᱢᱮᱱᱠᱷᱟᱱ ᱢᱟᱨᱟᱝ ᱵᱩᱨᱩ ᱵᱟᱧᱪᱟᱣ ᱠᱷᱩᱵ ᱠᱚᱢ ᱧᱮᱞᱚᱜ ᱠᱟᱱᱟ, ᱚᱛᱤᱠᱨᱚᱢᱚᱬ ᱰᱷᱮᱨ ᱧᱮᱞᱚᱜ ᱠᱟᱱᱟ᱾ ᱦᱮᱸ᱾ ᱫᱮᱠᱷᱚ, ᱡᱟᱦᱟᱸ ᱡᱤᱱᱤᱥ 12 ᱛᱟᱹᱨᱤᱠᱷ ᱦᱤᱞᱳᱜ ᱟᱞᱮ ᱞᱮ ᱪᱟᱞᱟᱣ ᱞᱮᱱᱟ, ᱚᱱᱟ ᱨᱟᱸᱜᱟᱣ ᱨᱮᱞᱤ ᱡᱟᱦᱟᱸ ᱦᱩᱭᱮᱱᱟ, ᱟᱫᱚ ᱚᱱᱟᱨᱮ ᱱᱚᱣᱟ ᱧᱮᱞ ᱮᱱᱟ ᱡᱮ ᱪᱟᱞᱟᱣᱮᱱ ᱫᱷᱟᱣ 10 ᱡᱟᱱᱩᱣᱟᱨᱤ 2023 ᱨᱮᱱᱟᱜ ᱱᱚᱣᱟ ᱨᱟᱸᱜᱟᱣ ᱨᱮᱞᱤ ᱠᱷᱚᱱ ᱫᱚ ᱦᱚᱲ ᱠᱚ ᱠᱚᱢ ᱜᱮᱭᱟ, ᱟᱫᱷᱟ ᱠᱚ ᱠᱚᱢ ᱠᱚ ᱛᱟᱦᱮᱸ ᱠᱟᱱᱟ᱾ ᱟᱫᱚ ᱱᱚᱣᱟᱛᱮ ᱟᱹᱰᱤ ᱢᱟᱨᱟᱝ ᱟᱹᱰᱤ ᱜᱟᱱ ᱥᱟᱣᱟᱞ ᱦᱤᱡᱩᱜ ᱠᱟᱱᱟ ᱢᱚᱱᱮᱨᱮ, ᱠᱤ ᱟᱠᱷᱤᱨ ᱪᱮᱫᱟᱜ ᱦᱚᱲ ᱨᱟᱹᱥᱠᱟᱹ ᱵᱟᱭ ᱦᱤᱡᱩᱜ ᱠᱟᱱᱟ ᱪᱮ ᱨᱟᱹᱜᱤ ᱵᱟᱭ ᱦᱤᱡᱩᱜ ᱠᱟᱱᱟ? ᱱᱚᱣᱟ ᱢᱤᱫᱴᱤᱡ ᱟᱹᱰᱤ ᱢᱟᱨᱟᱝ ᱥᱟᱣᱟᱞ ᱦᱤᱡᱩᱜ ᱠᱟᱱᱟ ᱟᱯᱱᱟᱨ ᱞᱮᱠᱟᱱ ᱮᱠᱴᱤᱵᱷᱤᱥᱴ ᱠᱚᱴᱷᱮᱱ, ᱡᱮ ᱡᱟᱦᱟᱱᱟᱜ ᱵᱟᱝ ᱡᱟᱦᱟᱱᱟᱜ ᱵᱷᱩᱞ ᱢᱮᱱᱟᱜᱼᱟ, ᱚᱨᱜᱟᱱᱟᱭᱡᱟᱨ ᱠᱚᱠᱚ ᱵᱷᱩᱞᱮᱜᱼᱟ, ᱭᱟ ᱯᱚᱞᱤᱴᱤᱥᱤᱭᱟᱱ ᱠᱚᱠᱚ ᱵᱷᱩᱞᱮᱜᱼᱟ, ᱭᱟ ᱟᱹᱜᱩᱣᱟᱹᱱ ᱠᱚᱠᱚ ᱵᱷᱩᱞ ᱮᱫᱟ, ᱡᱟᱦᱟᱱᱟᱜ ᱵᱷᱩᱞ ᱢᱮᱱᱟᱜᱼᱟ, ᱡᱟᱦᱟᱸ ᱠᱟᱨᱚᱱ ᱛᱮ ᱛᱮᱦᱮᱧ ᱟᱵᱚ ᱱᱚᱰᱮ ᱦᱚᱲ ᱠᱚ ᱠᱚᱢᱚᱜ ᱠᱟᱱᱟ, ᱡᱟᱦᱟᱱᱟᱜ ᱜᱮ ᱨᱟᱹᱥᱠᱟᱹ ᱵᱟᱭ ᱦᱤᱡᱩᱜ ᱠᱟᱱᱟ ᱟᱨ ᱨᱟᱹᱜᱤ ᱵᱟᱭ ᱦᱤᱡᱩᱜ ᱠᱟᱱᱟ᱾ ᱱᱚᱣᱟ ᱟᱹᱰᱤ ᱢᱟᱨᱟᱝ ᱪᱤᱱᱛᱟᱹ ᱨᱮᱱᱟᱜ ᱵᱤᱥᱚᱭ ᱠᱟᱱᱟ᱾ ᱟᱫᱚ ᱟᱞᱮ ᱢᱟᱞᱮ ᱧᱮᱞ ᱠᱮᱜᱼᱟ ᱟᱹᱰᱤ ᱜᱟᱱ ᱡᱤᱱᱤᱥ ᱟᱨ ᱟᱹᱰᱤ ᱜᱟᱱ ᱞᱮ ᱨᱚᱲ ᱠᱮᱜᱼᱟ ᱡᱮ ᱱᱚᱰᱮ ᱫᱚ ᱛᱮᱦᱮᱧ ᱡᱟᱦᱟᱸ ᱡᱮ ᱧᱮᱞ ᱮᱱᱟ ᱡᱮ ᱢᱟᱨᱟᱝ ᱵᱩᱨᱩ ᱡᱮᱛᱮ ᱞᱮᱠᱟᱱᱟᱜ ᱠᱟᱜᱚᱡᱽ ᱟᱵᱚ ᱴᱷᱮᱱ ᱛᱟᱦᱮᱱ ᱛᱩᱞᱩᱡ ᱨᱮᱦᱚᱸ ᱛᱮᱦᱮᱧ ᱟᱵᱚ ᱢᱟᱱᱮ ᱱᱚᱝᱠᱟᱱᱟᱜ ᱱᱚᱴᱟᱝᱠᱤ ᱦᱩᱭᱩᱜ ᱠᱟᱱᱟ᱾ ᱱᱚᱣᱟ ᱫᱚ ᱱᱚᱴᱟᱝᱠᱤ ᱠᱚ ᱢᱮᱱᱟ᱾ ᱜᱟᱞᱢᱟᱨᱟᱣ ᱜᱮᱭᱟ ᱦᱟᱸᱜ᱾ ᱱᱚᱣᱟ ᱠᱟᱜᱚᱡᱽ ᱥᱮᱫ ᱢᱟᱞᱟᱝ ᱜᱟᱞᱢᱟᱨᱟᱣ ᱜᱮᱭᱟ, 1911 ᱨᱮᱱᱟᱜ ᱠᱟᱛᱷᱟ ᱦᱚᱸᱞᱟᱝ ᱜᱟᱞᱢᱟᱨᱟᱣ ᱜᱮᱭᱟ᱾ ᱢᱮᱱᱠᱷᱟᱱ ᱱᱚᱜᱼᱚᱭ ᱡᱮ ᱵᱤᱱ ᱢᱮᱱ ᱠᱮᱭᱟ, ᱟᱹᱵᱤᱱ ᱦᱚᱸ ᱢᱤᱫᱴᱟᱝ ᱫᱚ 2023 ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ, ᱦᱚᱞᱟ ᱩᱱᱟᱹᱝ ᱫᱚ ᱵᱟᱝ ᱠᱚ ᱛᱟᱦᱮᱸ ᱠᱟᱱᱟ᱾ ᱢᱮᱱᱠᱷᱟᱱ ᱱᱚᱰᱮ ᱟᱨᱦᱚᱸ ᱞᱤᱧ, ᱢᱟᱱᱮ, ᱥᱤᱫᱷᱟᱹ ᱥᱤᱫᱷᱟᱹ ᱞᱤᱧ ᱠᱩᱞᱤ ᱵᱤᱱᱟ, ᱪᱮᱫ ᱱᱚᱣᱟ ᱢᱟᱨᱟᱝ ᱵᱩᱨᱩ ᱧᱩᱛᱩᱢ ᱨᱟᱡᱽᱱᱤᱛᱤ ᱵᱟᱭ ᱦᱩᱭᱩᱜ ᱠᱟᱱᱟ ᱛᱚ? ᱱᱚᱣᱟ ᱟᱹᱵᱤᱱᱟᱜ ᱠᱩᱠᱞᱤ ᱫᱚ ᱥᱟᱹᱨᱤ ᱜᱮᱭᱟ, ᱨᱟᱡᱽᱱᱤᱛᱤ ᱫᱚ ᱦᱩᱭᱩᱜ ᱠᱟᱱᱟ ᱯᱩᱨᱟᱹ ᱜᱮ᱾ ᱪᱮᱫᱟᱜ ᱥᱮ ᱟᱵᱚ ᱫᱚᱵᱚᱱ ᱵᱩᱡᱷᱟᱹᱣ ᱫᱟᱲᱮᱭᱟᱜᱼᱟ ᱡᱮ ᱚᱠᱟ ᱨᱟᱡᱽᱱᱤᱛᱤᱜ ᱠᱟᱱᱟ, ᱚᱠᱟ ᱫᱚ ᱦᱚᱠ ᱟᱹᱭᱫᱟᱹᱨᱤ ᱞᱟᱹᱜᱤᱫ ᱟᱣᱟᱡᱽ, ᱢᱟᱱᱮ, ᱱᱚᱰᱮ ᱨᱟᱠᱟᱵ ᱠᱟᱱᱟ, ᱚᱱᱟ ᱵᱚᱱ ᱵᱩᱡᱷᱟᱹᱣ ᱫᱟᱲᱮᱭᱟᱜᱼᱟ᱾ ᱟᱫᱚ ᱱᱚᱰᱮ ᱫᱚ ᱡᱟᱦᱟᱸ ᱡᱤᱱᱤᱥ ᱧᱮᱞ ᱧᱟᱢ ᱮᱱᱟ, ᱱᱚᱰᱮ ᱫᱚ ᱨᱟᱡᱽᱱᱤᱛᱤ ᱦᱩᱭ ᱮᱱᱟ, ᱯᱩᱨᱟᱹᱯᱩᱨᱤ ᱨᱟᱡᱽᱱᱤᱛᱤ ᱠᱮᱜᱼᱟ ᱠᱚ᱾ ᱟᱨ ᱱᱚᱣᱟ ᱨᱮᱫᱚ ᱥᱟᱛᱛᱟ ᱯᱚᱠᱷ ᱡᱟᱦᱟᱸᱭ ᱢᱮᱱᱟᱜ ᱠᱚᱣᱟ, ᱢᱮᱱ ᱞᱮᱠᱷᱟᱱ ᱫᱚ ᱡᱮᱢᱮᱢ, ᱱᱚᱣᱟ ᱫᱚ ᱩᱱᱤᱭᱟᱜ ᱛᱟᱭ, ᱩᱱᱤᱭᱟᱜ ᱫᱤᱥᱟ ᱱᱤᱨᱫᱮᱥ ᱛᱮ ᱟᱨ ᱩᱱᱤᱭᱟᱜ ᱱᱚᱣᱟ ᱥᱟᱡᱟᱣ ᱥᱟᱯᱲᱟᱣ ᱛᱟᱦᱮᱸ ᱠᱟᱱᱟ ᱵᱮᱠᱜᱨᱟᱣᱩᱱᱰ ᱨᱮ᱾ ᱟᱨ ᱩᱱᱤ ᱚᱸᱰᱮᱱᱤᱡ ᱡᱟᱦᱟᱸᱭ ᱢᱚᱱᱛᱨᱤ ᱛᱟᱦᱮᱸ ᱠᱟᱱᱟᱭ, ᱩᱱᱤ ᱢᱚᱱᱛᱨᱤ ᱥᱟᱱᱟᱢ ᱚᱸᱰᱮ ᱯᱮᱭᱟ ᱵᱞᱚᱠ ᱨᱮ ᱜᱟᱹᱰᱤ ᱮᱢ ᱠᱟᱛᱮ ᱦᱚᱲ ᱟᱹᱜᱩ ᱟᱠᱟᱫ ᱠᱚᱣᱟ ᱠᱚ᱾ ᱟᱫᱚ ᱚᱸᱰᱮ ᱦᱚᱲᱟᱜ ᱡᱟᱦᱟᱸ ᱢᱤᱫᱴᱤᱡ ᱨᱩᱡᱷᱟᱱ ᱦᱩᱭᱩᱜ ᱫᱚᱨᱠᱟᱨ, ᱨᱟᱹᱥᱠᱟᱹ ᱟᱨ ᱢᱤᱫᱴᱤᱡ ᱨᱟᱹᱜᱤ, ᱨᱟᱹᱥᱠᱟᱹ ᱨᱟᱹᱜᱤ, ᱚᱱᱟ ᱵᱟᱹᱱᱩᱜ ᱟᱱᱟ᱾ ᱢᱟᱱᱮ ᱦᱚᱲ ᱵᱷᱟᱲᱟ ᱟᱹᱜᱩ ᱠᱚ ᱠᱟᱱᱟ ᱛᱟᱠᱚ, ᱤᱱᱟᱹᱠᱷᱟᱱ ᱚᱱᱟ ᱢᱟ ᱵᱟᱭ ᱧᱮᱞᱚᱜᱼᱟ᱾ ᱵᱟᱦᱨᱮ ᱠᱷᱚᱱ ᱡᱟᱦᱟᱸᱭ ᱡᱮ ᱵᱟᱝᱜᱟᱞ ᱠᱷᱚᱱ ᱦᱮᱡ ᱟᱠᱟᱱᱟ ᱠᱚ, ᱪᱟᱦᱮ ᱡᱷᱟᱲᱠᱷᱚᱸᱰ, ᱩᱲᱤᱥᱥᱟ ᱠᱷᱚᱱ ᱠᱚ ᱥᱮᱱ ᱞᱮᱱᱟ, ᱟᱵᱚᱣᱟᱜ ᱛᱤ ᱨᱮᱜᱮ ᱴᱷᱮᱸᱜᱟ ᱟᱨ ᱠᱟᱹᱯᱤ ᱛᱟᱨᱣᱟᱲᱤ ᱛᱟᱦᱮᱸ ᱠᱟᱱᱟ᱾ ᱵᱟᱝ, ᱱᱚᱣᱟ ᱠᱟᱛᱷᱟ ᱟᱹᱰᱤ ᱞᱟᱹᱭᱟ, ᱜᱚᱢᱠᱮ, ᱱᱚᱣᱟ ᱟᱹᱰᱤ ᱢᱟᱨᱟᱝ ᱠᱟᱛᱷᱟ ᱵᱤᱱ ᱞᱟᱹᱭᱟ ᱱᱤᱛᱚᱜᱟᱜ ᱥᱚᱢᱚᱭ ᱨᱮ ᱢᱟᱨᱟᱝ ᱵᱩᱨᱩ ᱤᱫᱤ ᱠᱟᱛᱮ ᱫᱚ ᱢᱤᱫᱴᱟᱝ, ᱢᱟᱱᱮ, ᱵᱷᱟᱲᱟ ᱟᱹᱜᱩ ᱦᱚᱲ ᱠᱟᱱᱟ ᱠᱚ᱾ ᱦᱳᱭ, ᱨᱟᱹᱥᱠᱟᱹ ᱛᱮ ᱟᱠᱚ ᱛᱮ ᱦᱮᱡ ᱠᱚᱫᱚ ᱠᱚ ᱵᱟᱝ ᱠᱟᱱᱟ᱾ ᱵᱩᱡᱷᱟᱹᱣ ᱵᱤᱱ, ᱚᱸᱰᱮ ᱯᱩᱨᱟᱹ ᱚᱸᱰᱮᱱᱤᱡ ᱵᱤᱫᱷᱟᱭᱚᱠ ᱥᱩᱫᱤᱯ ᱥᱳᱱᱩ, ᱩᱱᱤ ᱚᱸᱰᱮ ᱡᱮᱛᱮ ᱯᱮᱭᱟ ᱵᱞᱚᱠ ᱨᱮ ᱜᱟᱹᱰᱤ ᱠᱚ ᱮᱢ ᱞᱮᱜᱼᱟ ᱦᱚᱲ ᱠᱚ ᱦᱤᱡᱩᱜ ᱞᱟᱹᱜᱤᱫ᱾ ᱟᱫᱚ ᱠᱚ ᱦᱮᱡ ᱟᱠᱟᱱᱟ ᱢᱟᱨᱟᱝ ᱵᱩᱨᱩ ᱧᱮᱧᱮᱞ ᱞᱮᱠᱟ᱾ ᱟᱹᱰᱤ ᱜᱟᱱ ᱫᱚ ᱥᱩᱨ ᱨᱮ ᱛᱟᱦᱮᱸ ᱠᱟᱛᱮ ᱦᱚᱸ ᱵᱩᱨᱩ ᱵᱟᱠᱚ ᱧᱮᱞ ᱞᱮᱜᱼᱟ, ᱪᱮᱫ ᱞᱮᱠᱟ ᱵᱚᱸᱜᱟ ᱛᱷᱟᱱ ᱠᱚ ᱢᱮᱱᱟᱜᱼᱟ᱾ ᱟᱵᱚ ᱨᱟᱹᱥᱠᱟᱹ ᱢᱤᱫᱴᱤᱡ ᱡᱟᱦᱟᱸ ᱛᱟᱦᱮᱱᱟ ᱪᱮ ᱵᱚᱸᱜᱟ ᱨᱮ, ᱤᱱᱟᱹ ᱠᱷᱟᱱ ᱜᱚᱨᱚᱡᱽ ᱦᱤᱡᱩᱜᱼᱟ᱾ ᱟᱨ ᱜᱚᱨᱚᱡᱽ ᱦᱮᱡ ᱞᱮᱱᱠᱷᱟᱱ ᱜᱮ ᱨᱟᱹᱜᱤ ᱦᱤᱡᱩᱜᱼᱟ, ᱚᱱᱟ ᱨᱮ ᱡᱩᱫᱤ ᱟᱠᱨᱚᱢᱚᱬ ᱦᱩᱭ ᱞᱮᱱᱠᱷᱟᱱ᱾ ᱞᱮᱠᱤᱱ ᱛᱮᱦᱮᱧ ᱚᱸᱰᱮ ᱡᱮᱮᱢᱮᱢ ᱟᱜ ᱠᱟᱛᱷᱟ ᱡᱟᱦᱟᱸ ᱵᱤᱱ ᱨᱟᱠᱟᱵ ᱠᱮᱭᱟ, ᱡᱮᱮᱢᱮᱢ ᱟᱜ ᱜᱮ ᱢᱤᱫᱴᱟᱝ 2023, ᱢᱟᱱᱮ 5/1/2023 ᱨᱮᱱᱟᱝ ᱢᱤᱫᱴᱟᱝ ᱯᱨᱮᱥ ᱨᱤᱞᱤᱡᱽ, ᱢᱩᱠᱷᱭᱚᱢᱚᱱᱛᱨᱤᱭᱟᱜ ᱯᱨᱮᱥ ᱨᱤᱞᱤᱡᱽ ᱮ ᱞᱟᱹᱭᱟ ᱫᱚ, ᱚᱱᱟ ᱡᱟᱦᱟᱸ, ᱢᱟᱱᱮ ᱡᱚᱭᱮᱱ ᱠᱚᱠᱚ ᱟᱠᱚᱣᱟᱜ ᱢᱤᱫᱴᱟᱝ ᱛᱤᱨᱛᱷᱚ ᱥᱛᱷᱟᱱ ᱠᱚ ᱞᱟᱹᱭᱮᱜᱼᱟ, ᱦᱮᱸ, ᱚᱱᱟ ᱥᱩᱨᱚᱠᱷᱟᱭ ᱮᱢᱟᱜᱟᱜᱼᱟ, ᱚᱱᱟ ᱪᱮᱛᱟᱱ ᱨᱮ ᱠᱟᱹᱢᱤᱭᱟᱭ ᱢᱮᱱᱛᱮ ᱢᱤᱫᱴᱟᱝ ᱯᱨᱮᱥ ᱨᱤᱞᱤᱡᱽ ᱦᱚᱸᱭ ᱵᱮᱱᱟᱣ ᱞᱮᱜᱼᱟ᱾ ᱢᱮᱱᱫᱚ ᱢᱤᱫ ᱯᱟᱥᱴᱟ ᱫᱚ ᱡᱮᱱ ᱠᱚ ᱥᱚᱢᱚᱨᱛᱷᱚᱱᱮ ᱮᱢᱟ ᱠᱚ ᱠᱟᱱᱟ, ᱚᱱᱟ ᱥᱩᱨᱚᱠᱷᱟᱭ ᱮᱢᱟ ᱠᱚ ᱠᱟᱱᱟ, ᱟᱨᱦᱚᱸ ᱱᱟᱛᱮ ᱦᱚᱲ ᱠᱚ ᱡᱟᱣᱨᱟ ᱠᱟᱛᱮ ᱢᱟᱱᱮ ᱟᱱᱫᱳᱞᱚᱱ ᱦᱚᱪᱚᱭᱮᱫ ᱠᱚᱣᱟ, ᱵᱤᱨᱳᱫᱷ ᱦᱚᱪᱚᱭᱮᱫ ᱠᱚᱣᱟ, ᱱᱚᱝᱠᱟ ᱵᱟᱭ ᱦᱩᱭᱩᱜ ᱠᱟᱱᱟ? ᱫᱮᱠᱷᱚ, ᱢᱤᱫᱴᱤᱡ ᱡᱤᱱᱤᱥ ᱢᱮᱱᱟᱠᱚ, ᱡᱩᱫᱤ ᱟᱢ ᱥᱟᱹᱨᱤᱭᱟᱜ ᱩᱠᱩ ᱥᱟᱱᱟᱭᱮᱫ ᱢᱮᱭᱟ, ᱮᱱᱠᱷᱟᱱ ᱮᱲᱮᱭᱟᱜ ᱫᱮᱠᱷᱟᱣ ᱦᱩᱭ ᱟᱢᱟ᱾ ᱟᱫᱚ ᱛᱮᱦᱮᱧ ᱚᱱᱟ ᱡᱟᱦᱟᱸ ᱡᱮ ᱟᱹᱵᱤᱱ ᱪᱤᱴᱷᱤ ᱨᱮᱱᱟᱜ ᱵᱤᱱ ᱢᱮᱱᱮᱫᱼᱟ, 5 ᱡᱟᱱᱩᱣᱟᱨᱤ 2023 ᱨᱮᱱᱟᱜ ᱪᱤᱴᱷᱤ ᱠᱟᱱᱟ᱾ ᱦᱮᱸ᱾ ᱟᱨ ᱚᱱᱟ ᱪᱤᱴᱷᱤ ᱫᱚ ᱠᱮᱱᱫᱨᱚ ᱥᱚᱨᱠᱟᱨ ᱵᱷᱩᱯᱮᱱᱫᱨᱚ ᱭᱟᱫᱚᱵ ᱧᱩᱛᱩᱢ ᱛᱮ ᱪᱤᱴᱷᱤ ᱚᱞ ᱟᱠᱟᱫᱼᱟᱭ ᱦᱮᱢᱟᱱᱛ ᱥᱚᱨᱮᱱ᱾ ᱟᱨ ᱚᱱᱟ ᱪᱤᱴᱷᱤ ᱨᱮ ᱥᱯᱚᱥᱴ ᱨᱩᱯ ᱛᱮ ᱚᱞ ᱟᱠᱟᱫᱼᱟᱭ ᱡᱮ ᱢᱟᱨᱟᱝ ᱵᱩᱨᱩ, ᱡᱟᱦᱟᱸ ᱡᱮ ᱯᱚᱨᱮᱥᱱᱟᱛᱷ ᱫᱚ ᱡᱮᱱ ᱠᱚᱣᱟᱜ ᱠᱟᱱᱟ ᱯᱚᱨᱚᱱᱤᱠ ᱠᱟᱞ ᱠᱷᱚᱱ, ᱟᱨ ᱱᱚᱣᱟ ᱫᱚ ᱩᱱᱠᱩᱣᱟᱜ ᱯᱚᱵᱤᱛᱨᱚ ᱵᱚᱸᱜᱟ ᱛᱷᱟᱱ ᱠᱟᱱᱟ ᱢᱮᱱᱛᱮ ᱱᱚᱣᱟ ᱚᱞ ᱠᱟᱛᱮ ᱮᱢ ᱟᱠᱟᱫᱼᱟᱭ᱾ ᱟᱹᱞᱤᱧᱟᱜ ᱴᱨᱟᱭᱤᱵᱥ ᱴᱤᱵᱷᱤ ᱨᱮ ᱭᱟ ᱮᱴᱟᱜ ᱡᱟᱦᱟᱸ ᱪᱮᱱᱮᱞ ᱨᱮ ᱚᱱᱟ ᱟᱹᱞᱤᱧᱟᱜ ᱱᱚᱣᱟ, ᱚᱱᱟ ᱯᱟᱢᱯᱞᱮᱴ ᱡᱟᱦᱟᱸ ᱚᱱᱟ ᱢᱮᱱᱟᱜᱼᱟ, ᱚᱱᱟ ᱪᱤᱴᱷᱤ ᱯᱟᱢᱯᱞᱮᱴ, ᱚᱱᱟ ᱪᱟᱞᱟᱜ ᱠᱟᱱᱟ, ᱫᱮᱠᱷᱟᱣᱮᱫᱼᱟ᱾ ᱛᱚ ᱛᱮᱦᱮᱧ ᱤᱱᱟᱹ ᱠᱷᱟᱱ ᱟᱹᱵᱤᱱ ᱵᱩᱡᱷᱟᱹᱣ ᱵᱤᱱ, ᱦᱮᱢᱟᱱᱛ ᱥᱚᱨᱮᱱ ᱢᱤᱫ ᱥᱮᱫ ᱫᱚᱭ ᱢᱮᱱᱮᱫᱼᱟ ᱡᱟᱭᱤᱱ ᱠᱚᱣᱟᱜ ᱠᱟᱱᱟ, ᱫᱚᱥᱟᱨ ᱥᱮᱫ ᱟᱡᱨᱮᱱ ᱜᱮ ᱵᱤᱫᱷᱟᱭᱚᱠ ᱟᱨ ᱢᱚᱱᱛᱨᱤ ᱱᱚᱰᱮ ᱜᱟᱹᱰᱤ ᱜᱷᱚᱲᱟ ᱮᱢ ᱠᱟᱛᱮ, ᱯᱩᱭᱥᱟᱹ ᱮᱢ ᱠᱟᱛᱮ ᱚᱱᱟ ᱯᱨᱳᱜᱨᱟᱢ ᱠᱚ ᱚᱨᱜᱟᱱᱟᱭᱤᱡᱽ ᱟᱠᱟᱫᱼᱟ᱾ ᱟᱨ ᱵᱤᱰᱤᱳ ᱥᱤᱳ ᱱᱚᱣᱟ ᱨᱮ ᱯᱩᱨᱟᱹ ᱠᱤᱱ ᱢᱚᱱᱤᱴᱚᱨᱮᱫ ᱛᱟᱦᱮᱱᱚᱜ, ᱵᱟᱱᱟᱨ ᱠᱤᱱ ᱟᱹᱫᱤᱵᱟᱹᱥᱤ ᱠᱟᱱᱟ᱾ ᱤᱱᱟᱹ ᱠᱷᱟᱱ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ, ᱡᱩᱫᱤ ᱚᱸᱰᱮ ᱵᱤᱰᱤᱳ ᱥᱤᱳ ᱡᱩᱫᱤ ᱚᱸᱰᱮ ᱠᱤᱱ ᱢᱚᱱᱤᱴᱚᱨᱮᱫ ᱛᱟᱦᱮᱱᱚᱜ, ᱤᱱᱟᱹ ᱠᱷᱟᱱ ᱵᱮᱵᱚᱥᱛᱷᱟ ᱦᱩᱱᱟᱹᱝ ᱟᱹᱰᱤ ᱴᱟᱭᱤᱴ ᱛᱟᱦᱮᱱ ᱫᱚᱨᱠᱟᱨ᱾ ᱢᱟᱭᱤᱠ ᱵᱟᱹᱱᱩᱜ ᱟᱱᱟ, ᱢᱟᱭᱤᱠ ᱵᱟᱭ ᱞᱟᱜᱟᱣ ᱟᱠᱟᱱᱟ ᱚᱸᱰᱮ᱾ ᱟᱨ ᱟᱹᱵᱤᱱ ᱦᱟᱦᱟᱲᱟᱜ ᱟᱹᱵᱤᱱ, ᱢᱟᱭᱤᱠ ᱵᱟᱹᱱᱩᱜ ᱟᱱᱟᱝ, ᱚᱱᱟ ᱜᱟᱹᱰᱤ ᱨᱮᱜᱮ ᱡᱟᱦᱟᱸ ᱢᱟᱭᱤᱠ ᱢᱮᱱᱟᱜᱼᱟ, ᱚᱱᱟ ᱢᱟᱭᱤᱠ ᱛᱮᱜᱮ ᱯᱨᱳᱜᱨᱟᱢ ᱚᱨᱜᱟᱱᱟᱭᱤᱡᱽ ᱦᱩᱭᱮᱱᱟ᱾ ᱤᱱᱟᱹ ᱠᱷᱟᱱ ᱛᱤᱱᱟᱹᱜ ᱞᱟᱡᱟ ᱯᱟᱲᱟ ᱠᱟᱛᱷᱟ᱾ ᱟᱫᱚ ᱟᱹᱞᱤᱧ ᱚᱸᱰᱮ ᱟᱹᱰᱤ ᱜᱟᱱ ᱯᱨᱮᱥ ᱵᱟᱞᱟ ᱠᱚ ᱠᱩᱞᱤ ᱢᱟᱱᱮ ᱱᱚᱰᱮ ᱠᱞᱤᱭᱟᱨ ᱥᱟᱱᱟ ᱞᱤᱧᱟ, ᱱᱚᱛᱮ ᱢᱤᱫ ᱯᱟᱥᱴᱟ ᱫᱚ ᱡᱮᱱ ᱠᱚᱭ ᱮᱢᱟ ᱠᱚ, ᱟᱨ ᱱᱚᱛᱮ ᱦᱚᱲ ᱠᱚ ᱡᱟᱣᱨᱟ ᱠᱟᱛᱮ ᱮ ᱟᱱᱫᱳᱞᱚᱱ ᱦᱚᱪᱚᱭᱮᱫ ᱠᱚᱣᱟ, ᱢᱮᱱᱫᱚ ᱵᱷᱳᱴᱚᱨ ᱠᱚ ᱢᱟᱱᱮ ᱤᱭᱟᱹ ᱠᱟᱛᱮ ᱮ ᱫᱚᱦᱚ ᱠᱟᱠᱚ ᱠᱟᱱᱟ, ᱟᱞᱚᱯᱮ ᱦᱤᱲᱤᱧᱤᱧᱟ ᱢᱮᱱᱛᱮ, ᱤᱧ ᱢᱤᱱᱟᱹᱧ ᱜᱮᱭᱟ᱾ ᱦᱳᱭ, ᱦᱳᱭ, ᱚᱱᱟ᱾ ᱟᱨ ᱫᱚᱥᱟᱨ ᱦᱩᱭᱩᱜ ᱠᱟᱱᱟ, ᱱᱚᱝᱠᱟᱭᱮᱱᱟ ᱛᱟᱵᱚᱱ, ᱟᱵᱚ ᱫᱚ ᱟᱵᱚ ᱫᱚᱵᱚᱱ ᱱᱚᱝᱠᱟᱭᱮᱱᱟ, ᱡᱟᱦᱟᱸᱭ ᱢᱟᱹᱡᱷᱤ ᱠᱚ ᱛᱟᱵᱚᱱ, ᱟᱵᱚᱨᱮᱱ ᱞᱟᱹᱣᱲᱤᱭᱟᱹ ᱠᱚ, ᱥᱟᱢᱟᱡᱤᱠ ᱞᱟᱹᱣᱲᱤᱭᱟᱹ, ᱱᱩᱠᱩ ᱥᱟᱢᱟᱡᱤᱠ ᱞᱟᱹᱣᱲᱤᱭᱟᱹ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱟᱵᱚᱣᱟᱜ ᱱᱚᱣᱟ ᱡᱤᱱᱤᱥ ᱟᱵᱚ ᱠᱚ ᱟᱹᱠᱷᱨᱤᱧ ᱟᱠᱟᱫ ᱵᱚᱱᱟ, ᱢᱟᱱᱮ ᱡᱮᱛᱮ ᱵᱩᱲᱵᱟᱠ ᱠᱚ ᱵᱷᱟᱹᱵᱤ ᱵᱚᱱᱟ, ᱡᱮᱛᱮ ᱵᱩᱲᱵᱟᱠ ᱠᱚ ᱵᱷᱟᱹᱜᱤ ᱵᱚᱱᱟ᱾ ᱚᱱᱟ ᱞᱟᱹᱜᱤᱫ ᱛᱮ ᱱᱩᱠᱩ ᱪᱮᱫ ᱠᱚ ᱪᱤᱠᱟ ᱠᱮᱜᱼᱟ? ᱟᱠᱚᱣᱟᱜ ᱚᱱᱟ ᱜᱟᱹᱞᱛᱤ ᱩᱠᱩ ᱞᱟᱹᱜᱤᱫ ᱱᱤᱛᱚᱜ ᱡᱷᱟᱲᱠᱷᱚᱸᱰ ᱨᱮ ᱯᱮᱥᱟ ᱠᱟᱹᱱᱩᱱ ᱞᱟᱹᱜᱩ ᱞᱟᱹᱜᱤᱫ ᱛᱮ ᱡᱳᱨᱥᱳᱨ ᱢᱮᱱᱟᱜᱼᱟ᱾ ᱤᱱᱟᱹᱠᱷᱟᱱ ᱦᱮᱢᱟᱱᱛ ᱥᱚᱨᱮᱱ ᱪᱮᱫ ᱮ ᱪᱤᱠᱟᱹᱭᱮᱫᱼᱟᱭ? ᱦᱚᱲ ᱟᱞᱚ ᱠᱚ ᱴᱷᱤᱠᱟᱹᱭ ᱢᱟ, ᱮᱴᱟᱜ ᱥᱮᱫ ᱠᱚ ᱩᱞᱡᱷᱟᱹᱜ ᱢᱟ᱾ ᱡᱮᱢᱚᱱ ᱱᱚᱨᱮᱱᱫᱨᱚ ᱢᱳᱫᱤ ᱠᱮᱱᱫᱨᱚ ᱨᱮ ᱦᱚᱲ ᱨᱳᱡᱽᱜᱟᱨ ᱟᱞᱚ ᱠᱚ ᱠᱷᱚᱡᱚᱜ ᱢᱟ, ᱱᱚᱠᱨᱤ ᱟᱞᱚ ᱠᱚ ᱠᱷᱚᱡᱚᱜ ᱢᱟ, ᱚᱱᱟ ᱞᱟᱹᱜᱤᱫ ᱛᱮ ᱱᱚᱰᱮ ᱪᱮᱫ ᱮ ᱪᱤᱠᱟᱹᱭᱟᱭ? ᱱᱟᱱᱟ ᱦᱩᱱᱟᱹᱨ ᱰᱨᱟᱢᱟᱭᱟᱭ᱾ ᱜᱷᱟᱱᱮᱠ ᱢᱚᱱᱫᱤᱨ ᱨᱮᱱᱟᱜ ᱟᱹᱜᱩᱭᱟᱭ, ᱜᱷᱟᱱᱮᱠ ᱢᱚᱥᱡᱤᱫ ᱨᱮᱱᱟᱜ ᱟᱹᱜᱩᱭᱟᱭ, ᱜᱷᱟᱱᱮᱠ ᱯᱟᱠᱤᱥᱛᱟᱱ ᱠᱟᱛᱷᱟᱭᱟ, ᱜᱷᱟᱱᱮᱠ ᱵᱟᱝᱞᱟᱫᱮᱥᱮ ᱠᱟᱛᱷᱟᱭᱟᱭ᱾ ᱚᱱᱠᱟ ᱠᱟᱛᱮ ᱦᱚᱲ ᱱᱚᱰᱮ ᱜᱩᱞᱢᱟᱞ ᱠᱟᱠᱚᱣᱟ, ᱢᱟᱱᱮ ᱵᱟᱠᱚ ᱢᱮᱱᱟ ᱰᱟᱭᱵᱷᱟᱨᱴ᱾ ᱟᱫᱚ ᱱᱚᱣᱟ ᱫᱚ ᱯᱮᱥᱟ ᱟᱭᱤᱱ ᱟᱞᱚ ᱞᱟᱹᱜᱩᱜ ᱢᱟ, ᱚᱱᱟ ᱰᱟᱭᱵᱷᱟᱨᱥᱚᱱ ᱞᱟᱹᱜᱤᱫ ᱜᱮ ᱱᱚᱣᱟ ᱠᱟᱨᱡᱚᱠᱨᱚᱢ ᱦᱚᱞᱟᱱᱟᱜ, ᱢᱟᱱᱮ 12 ᱛᱟᱹᱨᱤᱠᱷᱟᱜ ᱠᱟᱨᱡᱚᱠᱨᱚᱢ ᱫᱚ ᱦᱩᱭ ᱟᱠᱟᱱᱟ᱾ ᱱᱚᱣᱟ ᱠᱟᱱᱟ ᱢᱮᱱ ᱡᱤᱱᱤᱥ᱾ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱫᱚ ᱟᱹᱞᱤᱧ ᱫᱚ ᱚᱸᱰᱮ ᱞᱤᱧ ᱢᱮᱱ ᱩᱛᱟᱹᱨ ᱠᱮᱫ ᱜᱮᱭᱟ, ᱵᱟᱹᱭᱨᱤ ᱵᱟᱵᱚᱱ ᱴᱷᱤᱠᱟᱹᱭᱮᱫ ᱠᱚᱣᱟ᱾ ᱟᱹᱵᱤᱱ ᱵᱩᱡᱷᱟᱹᱣ ᱵᱤᱱ, ᱥᱟᱱᱛᱟᱲ ᱠᱚ ᱟᱵᱚ ᱚᱸᱰᱮ ᱵᱚᱱ ᱵᱚᱸᱜᱟᱜᱼᱟ, ᱡᱟᱦᱮᱨ ᱚᱸᱰᱮ ᱡᱟᱦᱟᱸ ᱛᱷᱟᱱ ᱡᱟᱦᱟᱸ ᱢᱮᱱᱟᱜᱼᱟ, ᱢᱟᱹᱡᱷᱤ ᱛᱷᱟᱱ, ᱦᱮᱸ, ᱢᱟᱨᱟᱝ ᱵᱩᱨᱩ ᱨᱮ, ᱚᱸᱰᱮ ᱟᱵᱚ ᱚᱱᱟ ᱥᱤᱨᱢᱤᱴ ᱛᱮ ᱵᱟᱠᱚ ᱤᱭᱟᱹ ᱦᱚᱪᱚ ᱟᱵᱚᱱ ᱠᱟᱱᱟ ᱚᱸᱰᱮ ᱠᱟᱹᱢᱤ᱾ ᱟᱨ ᱟᱠᱚ ᱫᱚ ᱢᱚᱱᱫᱤᱨ ᱪᱮᱛᱟᱱ ᱨᱮᱦᱚᱸ, ᱵᱩᱨᱩ ᱪᱮᱛᱟᱱ ᱨᱮᱦᱚᱸ ᱢᱚᱱᱫᱤᱨ ᱠᱚ ᱵᱮᱱᱟᱣᱮᱫᱼᱟ, ᱟᱨ ᱵᱩᱨᱩ ᱞᱟᱛᱟᱨ ᱨᱮᱦᱚᱸ ᱚᱸᱰᱮ JCB ᱛᱮ ᱞᱮᱵᱮᱞ ᱠᱟᱛᱮ ᱚᱸᱰᱮ ᱢᱟᱴᱷᱚ ᱠᱚ ᱵᱮᱱᱟᱣᱮᱫᱼᱟ, ᱟᱨ ᱚᱸᱰᱮ ᱟᱹᱵᱤᱱ ᱫᱷᱚᱨᱚᱢᱥᱟᱞᱟ ᱠᱚ ᱵᱮᱱᱟᱣᱮᱫᱼᱟ᱾ ᱤᱱᱟᱹᱠᱷᱟᱱ ᱚᱠᱚᱭ ᱚᱸᱰᱮ ᱧᱮᱞᱮᱫᱼᱟᱭ? ᱥᱤᱭᱳ᱾ ᱤᱱᱟᱹᱠᱷᱟᱱ ᱥᱤᱭᱳ ᱟᱹᱵᱤᱱᱤᱡ ᱠᱟᱱᱟᱭ, ᱟᱹᱫᱤᱵᱟᱹᱥᱤ ᱠᱟᱱᱟᱭ, ᱟᱹᱫᱤᱵᱟᱹᱥᱤ ᱠᱟᱱᱟᱭ ᱥᱤᱭᱳ, ᱢᱟᱱᱮ ᱯᱨᱚᱥᱟᱥᱚᱱ ᱡᱟᱦᱟᱸᱭ ᱢᱮᱱᱟᱭᱟ ᱥᱚᱨᱠᱟᱨᱤ ᱚᱫᱷᱤᱱ ᱨᱮ, ᱥᱚᱨᱠᱟᱨ ᱚᱫᱷᱤᱱ ᱨᱮ ᱚᱠᱚᱭ? ᱤᱱᱟᱹᱠᱷᱟᱱ ᱡᱮ ᱦᱮᱢᱟᱱᱛ ᱥᱚᱨᱮᱱᱟᱜ ᱚᱫᱷᱤᱱ ᱨᱮ ᱢᱮᱱᱟᱜ ᱠᱚᱣᱟ, ᱦᱮᱢᱟᱱᱛ ᱥᱚᱨᱮᱱᱟᱜ ᱚᱫᱷᱤᱱ ᱨᱮ ᱢᱮᱱᱟᱜ ᱠᱚᱣᱟ, ᱟᱨ ᱟᱹᱫᱤᱵᱟᱹᱥᱤ ᱠᱚᱜᱮ ᱚᱸᱰᱮ ᱠᱚᱝᱠᱨᱤᱴ ᱥᱴᱨᱟᱠᱪᱟᱨ ᱵᱟᱠᱚ ᱵᱮᱱᱟᱣ ᱦᱚᱪᱚ ᱟᱠᱚᱣᱟ᱾ ᱤᱱᱟᱹᱠᱷᱟᱱ ᱟᱹᱵᱤᱱ ᱵᱟᱹᱵᱤᱱ ᱴᱷᱤᱠᱟᱹᱭᱟ ᱡᱮ ᱡᱮᱛᱮᱭᱟᱜ ᱡᱤᱱᱤᱥ ᱯᱩᱭᱥᱟᱹ ᱛᱮ ᱠᱷᱮᱞ ᱪᱟᱞᱟᱜ ᱠᱟᱱᱟ? ᱦᱮᱢᱟᱱᱛ ᱥᱚᱨᱮᱱ ᱪᱮᱫᱟᱜ ᱵᱟᱭ ᱢᱮᱱᱮᱜᱼᱟ ᱡᱮ ᱢᱤᱫ ᱞᱟᱭᱤᱱ ᱚᱞᱟᱭ ᱦᱩᱱᱟᱹᱝ ᱡᱮ ᱢᱟᱨᱟᱝ ᱵᱩᱨᱩ ᱫᱚ ᱟᱹᱫᱤᱵᱟᱹᱥᱤ ᱠᱚᱣᱟᱜ ᱵᱚᱸᱜᱟ ᱛᱷᱟᱱ ᱠᱟᱱᱟ? ᱱᱚᱣᱟ ᱡᱤᱱᱤᱥ ᱪᱮᱫᱟᱜ ᱵᱟᱭ ᱢᱮᱱᱮᱜᱼᱟ? ᱱᱤᱛᱚᱜ ᱦᱟᱹᱨᱤᱡ ᱵᱟᱭ ᱦᱮᱡ ᱟᱠᱟᱱ ᱛᱟᱭᱟ ᱵᱚᱭᱟᱱ, ᱟᱡ ᱨᱮᱱ ᱢᱚᱱᱛᱨᱤ ᱵᱟᱠᱚ ᱢᱮᱱ ᱮᱫᱟ᱾ ᱟᱫᱚ ᱱᱚᱝᱠᱟ ᱠᱟᱛᱮ ᱱᱚᱰᱮ ᱫᱚ ᱟᱞᱚᱯ ᱫᱚᱦᱚ ᱨᱮᱱᱟᱜ ᱠᱟᱹᱢᱤ ᱪᱟᱞᱟᱜ ᱠᱟᱱᱟ, ᱟᱨ ᱡᱟᱦᱟᱱᱟᱜ ᱠᱚᱫᱚ ᱪᱮᱫ ᱦᱚᱸ ᱵᱟᱝ ᱠᱟᱱᱟ᱾ ᱟᱨ ᱱᱚᱣᱟ, ᱚᱱᱟ ᱦᱚᱸ, ᱱᱚᱰᱮ ᱟᱨ ᱢᱤᱫᱴᱟᱝ ᱵᱟᱰᱟᱭ ᱥᱟᱱᱟ ᱞᱤᱧᱟ, ᱢᱟᱱᱮ ᱱᱚᱜᱼᱚᱭ ᱡᱮ ᱠᱟᱜᱚᱡᱽ ᱯᱚᱛᱚᱨ ᱠᱟᱛᱷᱟ ᱵᱚ ᱢᱮᱱᱮᱜᱼᱟ, 1911 ᱨᱮᱱᱟᱜ ᱠᱮᱥ ᱠᱟᱛᱷᱟ ᱵᱚ ᱢᱮᱱᱮᱜᱼᱟ, ᱱᱚᱣᱟ ᱫᱚ ᱪᱮᱫ ᱮ ᱢᱮᱱᱮᱜᱼᱟ? ᱱᱚᱣᱟ ᱠᱮᱥ ᱟᱨ ᱠᱟᱜᱚᱡᱽ ᱯᱚᱛᱚᱨ ᱪᱮᱫ ᱢᱮᱱᱟᱜᱼᱟ? ᱮᱱ ᱜᱷᱟᱹᱲᱤᱡ ᱢᱟ ᱱᱤᱛᱚᱝ ᱱᱚᱝᱠᱟ ᱠᱚ ᱢᱮᱱ ᱵᱟᱲᱟᱭᱮᱜᱼᱟ, ᱡᱟᱦᱟᱸ ᱰᱚᱠᱩᱢᱮᱱᱴ ᱢᱟ ᱟᱹᱞᱤᱧ ᱵᱟᱹᱞᱤᱧ ᱯᱟᱲᱦᱟᱣ ᱟᱠᱟᱫᱼᱟ, ᱢᱮᱱᱠᱷᱟᱱ ᱟᱸᱡᱚᱢ ᱜᱮᱞᱤᱧ ᱟᱸᱡᱚᱢ ᱟᱠᱟᱫ ᱫᱚ, ᱱᱩᱠᱩ ᱡᱟᱦᱟᱸᱭ ᱡᱚᱭᱮᱱ ᱠᱮᱵᱚᱞ 86 ᱰᱤᱥᱢᱤᱞ ᱡᱟᱭᱜᱟ ᱠᱚ ᱧᱟᱢ ᱞᱮᱜᱼᱟ ᱚᱱᱟ ᱠᱮᱥ ᱨᱮ᱾ ᱪᱮᱫ ᱢᱮᱱᱮᱜᱼᱟ ᱚᱱᱟ ᱠᱟᱜᱚᱡᱽ ᱯᱚᱛᱨᱚ? ᱚᱱᱟ ᱚᱨᱰᱟᱨ ᱡᱟᱦᱟᱸ ᱢᱮᱱᱟᱜᱼᱟ, ᱚᱱᱟ ᱚᱨᱰᱟᱨ 1911 ᱨᱮᱱᱟᱜ ᱠᱟᱱᱟ, ᱯᱨᱤᱵᱷᱤ ᱠᱟᱣᱩᱱᱥᱤᱞ ᱞᱚᱱᱰᱚᱱ ᱨᱮᱱᱟᱜ, ᱞᱚᱱᱰᱚᱱ ᱠᱳᱨᱴ ᱨᱮᱱᱟᱜ ᱚᱨᱰᱟᱨ ᱠᱟᱱᱟ, ᱢᱟᱱᱮ ᱥᱩᱯᱨᱤᱢ ᱠᱳᱨᱴ ᱠᱷᱚᱱ ᱦᱚᱸ ᱪᱮᱛᱟᱱ ᱨᱮᱱᱟᱜ ᱠᱳᱨᱴ ᱠᱟᱱᱟ᱾ ᱟᱫᱚ ᱛᱮᱦᱮᱧ ᱚᱱᱟ ᱥᱩᱯᱨᱤᱢ ᱠᱳᱨᱴ ᱨᱮᱱᱟᱜ ᱚᱨᱰᱟᱨ, ᱢᱟᱱᱮ ᱥᱩᱯᱨᱤᱢ ᱠᱷᱚᱱ ᱦᱚᱸ ᱥᱩᱯᱨᱤᱢ ᱠᱳᱨᱴ ᱨᱮᱱᱟᱜ ᱚᱨᱰᱟᱨ, ᱢᱟᱱᱮ ᱦᱮᱢᱟᱱᱛ ᱥᱚᱨᱮᱱ ᱱᱤᱱᱟᱹᱜ ᱦᱚᱸ ᱵᱟᱭ ᱴᱷᱤᱠᱟᱹ ᱞᱮᱜᱼᱟ ᱡᱮ ᱱᱚᱣᱟ ᱚᱨᱰᱟᱨ ᱤᱧ ᱵᱟᱹᱧ ᱵᱷᱟᱭᱳᱞᱮᱥᱚᱱ᱾ ᱥᱩᱯᱨᱤᱢ ᱠᱳᱨᱴ ᱨᱮᱱᱟᱜ ᱚᱨᱰᱟᱨ ᱫᱚ, ᱢᱟᱱᱮ ᱚᱸᱰᱮ ᱟᱢ ᱫᱚ, ᱢᱟᱱᱮ ᱨᱟᱡᱽᱡᱚ ᱨᱮᱱᱟᱜ ᱥᱴᱮᱴ ᱡᱟᱦᱟᱸ ᱡᱮ ᱦᱟᱭ ᱠᱳᱨᱴ ᱢᱮᱱᱟᱜᱼᱟ, ᱩᱱᱤ ᱵᱟᱭ ᱵᱷᱟᱭᱳᱞᱮᱥᱚᱱ ᱫᱟᱲᱮᱭᱟᱜᱼᱟᱭ, ᱥᱚᱨᱠᱟᱨ ᱵᱟᱭ ᱵᱷᱟᱭᱳᱞᱮᱥᱚᱱ ᱫᱟᱲᱮᱭᱟᱜᱼᱟᱭ᱾ ᱞᱮᱠᱤᱱ ᱟᱢ ᱪᱮᱫ ᱞᱮᱠᱟᱨᱮ ᱱᱚᱣᱟ ᱵᱷᱟᱭᱳᱞᱮᱥᱚᱱ ᱠᱟᱛᱮ ᱱᱚᱣᱟ ᱟᱢᱮᱢ ᱚᱞ ᱠᱮᱜᱼᱟ? ᱟᱵᱚᱨᱮᱱ ᱵᱩᱫᱽᱫᱷᱤᱡᱤᱵᱤ ᱠᱚ ᱛᱮᱦᱮᱧ ᱟᱯᱮ ᱩᱲᱤᱥᱥᱟ ᱠᱷᱚᱱ ᱵᱤ ᱮᱱ ᱢᱩᱨᱢᱩᱭ ᱦᱮᱡ ᱞᱮᱱᱟ ᱱᱚᱰᱮ, ᱪᱮᱫ ᱦᱚᱸ ᱵᱟᱭ ᱞᱟᱹᱭ ᱞᱮᱜᱼᱟ, ᱢᱮᱱᱟ ᱤᱧ ᱜᱮ ᱠᱮᱥ ᱤᱧ ᱞᱟᱲᱟᱜ ᱠᱟᱱᱟ ᱵᱷᱟᱨᱚᱛ ᱨᱮᱱᱟᱜ ᱡᱮᱛᱮ ᱠᱮᱥ᱾ ᱟᱫᱚ ᱟᱹᱞᱤᱧ ᱢᱤᱫ ᱫᱷᱟᱣ ᱫᱚ ᱨᱟᱹᱜᱤ ᱛᱮ ᱞᱟᱸᱫᱟ ᱧᱚᱜ ᱠᱮᱜᱼᱟ ᱞᱤᱧ ᱡᱮ ᱩᱱᱟᱹᱜ ᱜᱮ ᱡᱩᱫᱤ ᱠᱮᱥ ᱮᱢ ᱵᱟᱲᱟᱭᱟ, ᱤᱱᱟᱹᱠᱷᱟᱱ FRA ᱢᱮᱱᱟᱜᱼᱟ, ᱡᱮ ᱯᱷᱚᱨᱮᱥᱴ ᱨᱟᱭᱤᱴ ᱮᱠᱴ, ᱱᱤᱛᱚᱜ ᱚᱱᱟ ᱪᱟᱵᱟᱭᱮᱱᱟ ᱯᱷᱚᱨᱮᱥᱴ ᱠᱚᱱᱡᱟᱨᱵᱷᱮᱥᱚᱱ ᱮᱠᱴ ᱛᱮ᱾ ᱟᱫᱚ ᱢᱮᱱᱟ ᱵᱟᱝᱟ, ᱢᱮᱱᱟᱜ ᱜᱮᱭᱟ᱾ ᱟᱫᱚ ᱱᱚᱝᱠᱟᱱ ᱱᱚᱝᱠᱟᱱ ᱨᱤᱴᱟᱭᱟᱨ ᱦᱚᱲ ᱠᱚᱠᱚ ᱦᱤᱡᱩᱜᱼᱟ, ᱱᱚᱰᱮ ᱠᱚ ᱜᱩᱞᱢᱟᱞ ᱠᱟᱞᱮᱭᱟ ᱟᱞᱮ᱾ ᱪᱮᱫ ᱦᱚᱸ ᱵᱟᱠᱚ ᱵᱟᱲᱟᱭᱟ, ᱵᱟᱲᱟᱭ ᱫᱚ, ᱟᱱᱫᱳᱞᱚᱱ ᱦᱚᱸ ᱵᱟᱠᱚ ᱟᱱᱫᱳᱞᱚᱱᱟ᱾ ᱞᱮᱠᱤᱱ ᱠᱟᱛᱷᱟ ᱦᱩᱭᱩᱜ ᱠᱟᱱᱟ, ᱚᱱᱮ ᱡᱮ ᱟᱠᱚ ᱢᱟ ᱱᱟᱦᱟᱜ ᱥᱮᱬᱟ ᱯᱷᱮᱢᱮᱞᱤ ᱨᱮ ᱱᱟᱦᱟᱜ ᱤᱭᱟᱹ ᱫᱚ ᱨᱤᱥᱛᱟ ᱵᱟᱞᱟ ᱠᱚᱲᱟ ᱠᱟᱱᱟᱭ᱾ ᱤᱱᱟᱹᱠᱷᱟᱱ ᱩᱱᱤ ᱵᱷᱟᱹᱵᱤᱭᱟ ᱤᱧ ᱜᱮ ᱵᱟᱲᱟᱭᱟᱹᱧ ᱡᱮᱛᱮᱭᱟᱜ, ᱩᱵ ᱯᱟᱺᱰᱩ ᱟᱠᱟᱱᱟᱭ᱾ ᱟᱫᱚ ᱱᱚᱝᱠᱟᱱ ᱱᱚᱝᱠᱟᱱ ᱦᱚᱲ ᱟᱞᱮ ᱛᱮᱦᱮᱧ ᱠᱚ ᱠᱚᱱᱯᱷᱤᱭᱩᱡᱽ ᱮᱫ ᱞᱮᱭᱟ᱾ ᱟᱵᱚ ᱱᱚᱰᱮ ᱚᱞ ᱯᱟᱲᱦᱟᱣ ᱦᱚᱲ ᱢᱟ ᱵᱟᱠᱚ ᱨᱚᱲᱟ, ᱢᱤᱫ ᱵᱟᱨ ᱢᱮᱱᱟᱜ ᱠᱚᱣᱟ ᱠᱚ ᱫᱟᱞᱟᱞᱤᱭᱮᱜᱼᱟ᱾ ᱚᱠᱚᱭ ᱫᱚ ᱥᱚᱨᱠᱟᱨᱤᱭᱟᱜ ᱮ ᱫᱟᱞᱟᱞᱤᱭᱮᱜᱼᱟ, ᱚᱠᱚᱭ ᱫᱚ ᱡᱮᱱ ᱠᱚᱣᱟᱜ ᱮ ᱫᱟᱞᱟᱞᱤᱭᱮᱜᱼᱟ᱾ ᱢᱟ ᱟᱹᱫᱤᱵᱟᱹᱥᱤ ᱪᱤᱠᱟᱢ ᱵᱟᱧᱪᱟᱜᱼᱟ? ᱵᱟᱹᱲᱤᱡ ᱚᱱᱟ ᱯᱷᱮᱠᱴ ᱠᱟᱛᱷᱟ ᱞᱤᱧ ᱞᱟᱹᱭ ᱟᱹᱵᱤᱱ ᱠᱟᱱᱟ᱾ ᱟᱹᱞᱤᱧ ᱫᱚ ᱟᱹᱰᱤ ᱥᱴᱨᱮᱴ ᱯᱷᱚᱨᱣᱟᱨᱰ ᱟᱹᱞᱤᱧ, ᱟᱨ ᱚᱱᱟᱛᱮ ᱟᱹᱰᱤ ᱥᱟᱹᱨᱤᱭᱟᱜ ᱞᱤᱧ ᱨᱚᱲᱟ᱾ ᱱᱚᱝᱠᱟ ᱪᱟᱞᱟᱜ ᱠᱟᱱᱟ᱾ ᱤᱱᱟᱹᱠᱷᱟᱱ ᱟᱵᱚ ᱛᱮᱦᱮᱧ ᱢᱟᱱᱮ ᱪᱮᱫ ᱩᱱᱠᱩ 86 ᱰᱤᱥᱢᱤᱞ ᱡᱟᱭᱜᱟ ᱠᱚ ᱧᱟᱢ ᱞᱮᱜᱼᱟ ᱡᱚᱭᱮᱱ ᱠᱚ? ᱦᱳᱭ, ᱚᱸᱰᱮ ᱫᱚ ᱱᱚᱣᱟ ᱢᱮᱱᱟᱜᱼᱟ, ᱠᱳᱨᱴ ᱢᱟᱫᱽᱫᱷᱚᱢ ᱛᱮ ᱢᱮᱱᱟᱜᱼᱟ, ᱥᱚᱨᱠᱟᱨ ᱦᱚᱸ ᱤᱱᱟᱹᱜ ᱜᱮ ᱩᱱᱠᱩ ᱫᱚ ᱚᱸᱰᱮ ᱚᱱᱩᱢᱚᱛᱤ ᱮᱢ ᱟᱠᱟᱣᱟᱫ ᱠᱚᱣᱟ ᱡᱮ 86 ᱰᱤᱥᱢᱤᱞ ᱨᱮᱜᱮ ᱟᱯᱮ ᱫᱚ ᱱᱚᱰᱮ ᱯᱮ ᱵᱚᱸᱜᱟ ᱵᱩᱨᱩᱭᱟ᱾ ᱞᱮᱠᱤᱱ 86 ᱰᱤᱥᱢᱤᱞ ᱛᱤᱱᱟᱹᱜ ᱢᱟᱨᱟᱝᱟ ᱢᱟᱥᱮ ᱟᱹᱵᱤᱱ ᱵᱤᱱ ᱩᱭᱦᱟᱹᱨ ᱵᱤᱱ᱾ ᱟᱡ ᱯᱩᱨᱟᱹ ᱵᱩᱨᱩᱭ ᱢᱮᱱᱮᱜᱼᱟ ᱟᱞᱮᱭᱟᱜ ᱠᱟᱱᱟ᱾ 50 ᱠᱤᱞᱳᱢᱤᱴᱟᱨ ᱨᱮᱰᱤᱭᱟᱥ ᱨᱮ ᱢᱮᱱᱮᱜᱼᱟ ᱱᱚᱰᱮ ᱡᱤᱞ, ᱦᱟᱹᱠᱩ, ᱯᱟᱹᱨᱣᱟᱹ, ᱱᱟᱥᱟ ᱪᱮᱫ ᱦᱚᱸ ᱱᱚᱰᱮ ᱟᱞᱚ ᱟᱹᱠᱷᱨᱤᱧᱚᱜ ᱢᱟ᱾ 50 ᱠᱤᱞᱳᱢᱤᱴᱟᱨ ᱱᱚᱰᱮ ᱥᱩᱨ ᱨᱮ ᱢᱮᱱᱟᱜᱼᱟ᱾ ᱢᱟᱱᱮ ᱢᱤᱫᱴᱤᱡ ᱢᱮᱱ ᱞᱮᱠᱷᱟᱱ ᱫᱚ ᱟᱹᱵᱤᱱ ᱥᱤᱢ ᱢᱮᱨᱚᱢ ᱵᱚᱸᱜᱟ ᱵᱩᱨᱩ ᱦᱚᱸ ᱵᱚᱱᱫ ᱜᱮ᱾ ᱟᱹᱵᱤᱱ ᱦᱟᱱᱮ ᱛᱤᱨᱤᱝ ᱠᱷᱚᱱ ᱟᱹᱵᱤᱱ ᱦᱟᱱᱮ ᱵᱟᱨᱤᱯᱟᱫᱟ ᱦᱟᱹᱨᱤᱡ ᱥᱮᱴᱮᱨᱚᱜᱼᱟ᱾ ᱦᱮᱸ᱾ ᱩᱱᱟᱹᱜ ᱡᱤᱞᱤᱧ ᱦᱟᱹᱨᱤᱡ ᱢᱮᱱᱮᱜᱼᱟ, ᱱᱚᱰᱮ ᱮᱠᱫᱚᱢ ᱢᱟᱥ ᱢᱟᱫᱽᱨᱮ ᱱᱚᱣᱟ ᱡᱤᱞ ᱦᱟᱹᱠᱩ ᱪᱮᱫ ᱦᱚᱸ ᱵᱟᱝ ᱪᱟᱞᱟᱜᱼᱟ᱾ ᱟᱨ ᱥᱚᱨᱠᱟᱨ ᱮᱱ ᱨᱮᱦᱚᱸᱭ ᱛᱷᱤᱨ ᱟᱠᱟᱱᱟ᱾ ᱪᱮᱫᱟᱜ? ᱢᱟᱱᱮ ᱱᱚᱰᱮ ᱫᱚ ᱦᱩᱭᱩᱜ ᱠᱟᱱᱟ 350 ᱦᱚᱲ ᱜᱮ ᱢᱮᱱᱟᱜ ᱠᱚᱣᱟ ᱡᱮᱱ᱾ ᱢᱤᱫᱴᱤᱡ ᱫᱚᱠᱚ ᱢᱮᱱᱟ ᱥᱚᱨᱠᱟᱨᱮ ᱵᱚᱛᱚᱨᱚᱜᱼᱟᱭ ᱥᱚᱝᱠᱷᱭᱟ ᱵᱚᱞ ᱛᱮ, ᱥᱚᱝᱠᱷᱭᱟ ᱵᱚᱞ ᱡᱩᱢᱤᱫ ᱮᱢ ᱫᱮᱠᱷᱟᱣ ᱞᱮᱠᱷᱟᱱ ᱥᱚᱨᱠᱟᱨᱮ ᱵᱚᱛᱚᱨᱚᱜᱼᱟᱭ᱾ ᱞᱮᱠᱤᱱ ᱱᱚᱰᱮ ᱥᱚᱨᱠᱟᱨ ᱫᱚ ᱡᱩᱢᱤᱫ ᱵᱚᱞ ᱫᱚ ᱪᱮᱫ ᱞᱮᱠᱟᱨᱮ ᱨᱟᱹᱯᱩᱫ ᱠᱚᱣᱟᱭ? ᱯᱩᱭᱥᱟᱹ ᱛᱮ᱾ ᱤᱱᱟᱹᱠᱷᱟᱱ ᱡᱮᱱ ᱠᱚᱴᱷᱮᱱ ᱯᱩᱭᱥᱟᱹ ᱢᱮᱱᱟᱜᱼᱟ, ᱡᱮᱱ ᱠᱚᱴᱷᱮᱱ ᱯᱩᱭᱥᱟᱹ ᱢᱮᱱᱟᱜᱼᱟ ᱛᱮᱦᱮᱧ, ᱚᱱᱟᱛᱮ ᱦᱮᱢᱟᱱᱛ ᱥᱚᱨᱮᱱ ᱩᱱᱠᱩ ᱴᱷᱮᱱ ᱯᱩᱭᱥᱟᱹ ᱦᱟᱛᱟᱣ ᱟᱠᱟᱫ, ᱟᱹᱞᱤᱧ ᱥᱤᱫᱷᱟᱹ ᱟᱨᱳᱯ ᱞᱤᱧ ᱞᱟᱜᱟᱣᱟ᱾ ᱯᱩᱭᱥᱟᱹ ᱦᱟᱛᱟᱣ ᱟᱠᱟᱫ, ᱛᱚᱵᱮ ᱛᱚ ᱵᱟᱭ ᱢᱮᱱᱮᱜᱼᱟ ᱡᱮ ᱱᱚᱣᱟ ᱥᱟᱱᱛᱟᱲ ᱠᱚᱣᱟᱜ ᱠᱟᱱᱟ ᱢᱮᱱᱛᱮ ᱵᱚᱸᱜᱟ ᱛᱷᱟᱱ, ᱱᱚᱣᱟ ᱢᱮᱱ ᱢᱟᱭ᱾ ᱟᱫᱚ ᱱᱚᱝᱠᱟ ᱠᱟᱛᱮ ᱛᱮᱦᱮᱧ ᱦᱮᱢᱟᱱᱛ ᱥᱚᱨᱮᱱ ᱪᱟᱦᱮ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱛᱮᱦᱮᱧ ᱡᱷᱟᱲᱠᱷᱚᱸᱰ ᱨᱮ ᱟᱹᱫᱤᱢ ᱠᱚ ᱞᱟᱹᱜᱤᱫ ᱪᱮᱫ ᱦᱚᱸ ᱢᱤᱫᱴᱤᱡ ᱵᱮᱥ ᱠᱟᱹᱢᱤ ᱵᱟᱭ ᱠᱟᱹᱢᱤ ᱫᱟᱲᱮᱭᱟᱜ ᱠᱟᱱᱟ᱾ ᱡᱮᱛᱮ ᱟᱞᱮ ᱚᱱᱮ ᱟᱵᱚᱣᱟᱜ, ᱢᱟᱱᱮ ᱵᱚᱣᱟᱜ ᱥᱚᱨᱠᱟᱨ ᱵᱮᱱᱟᱣ ᱠᱟᱛᱮ, ᱚᱱᱟᱭ ᱢᱮᱱ ᱫᱚ ᱟᱵᱚᱣᱟᱜ, ᱟᱵᱚᱣᱟᱜ ᱫᱚ ᱢᱟᱱᱮ ᱚᱱᱛᱮ ᱟᱵᱚ ᱫᱚ ᱥᱟᱦᱟ ᱠᱟᱛᱮ ᱵᱚᱣᱟᱜ ᱥᱟᱨᱮᱡᱚᱜᱼᱟ, ᱤᱱᱟᱹᱠᱷᱟᱱ ᱵᱚᱣᱟᱜ ᱢᱟᱱᱮ ᱦᱩᱭᱩᱜ ᱠᱟᱱᱟ ᱵᱩᱲᱵᱟᱠ ᱥᱚᱨᱠᱟᱨ᱾ ᱦᱮᱸ᱾ ᱢᱮᱱᱠᱷᱟᱱ ᱟᱨ ᱦᱳᱭ, ᱟᱫᱚ ᱟᱨ JMM ᱟᱜ ᱠᱟᱛᱷᱟ ᱠᱟᱹᱡ ᱞᱟᱝ ᱪᱟᱨᱪᱟ ᱧᱚᱜᱟ᱾ ᱟᱪᱪᱷᱟ, ᱱᱤᱛᱚᱜᱟᱜ ᱢᱟᱱᱮ ᱯᱚᱞᱤᱴᱤᱠᱥ ᱨᱮ, ᱱᱤᱛᱚᱜᱟᱜ ᱢᱟᱱᱮ ᱮᱴᱟᱜ ᱯᱚᱞᱤᱴᱤᱠᱟᱞ ᱯᱟᱨᱴᱤ ᱠᱚ ᱡᱩᱫᱤ ᱵᱚᱱ ᱧᱮᱞ, BJP ᱟᱜ ᱨᱟᱡᱽᱱᱤᱛᱤ, ᱢᱮᱱᱠᱷᱟᱱ BJP ᱟᱜ ᱡᱟᱦᱟᱸ ᱦᱤᱱᱫᱩᱛᱛᱚ ᱨᱟᱡᱽᱱᱤᱛᱤ ᱛᱟᱭ, ᱚᱱᱟ ᱨᱟᱡᱽᱱᱤᱛᱤ ᱠᱷᱚᱱ ᱫᱚ JMM ᱟᱜ ᱨᱟᱡᱽᱱᱤᱛᱤ ᱫᱚ ᱠᱟᱹᱴᱤᱡ ᱵᱮᱥ ᱫᱷᱟᱨᱟ ᱜᱮᱭᱟ᱾ ᱵᱟᱝ, ᱵᱟᱝ, ᱢᱚᱴᱮ ᱵᱟᱝ᱾ ᱟᱹᱵᱤᱱ ᱞᱤᱧ ᱞᱟᱹᱭ ᱟᱹᱵᱤᱱ ᱠᱟᱱᱟ, ᱢᱤᱫᱴᱤᱡ ᱯᱩᱭᱥᱟᱹ ᱨᱮᱱᱟᱜ ᱫᱚᱥᱟᱨ ᱯᱟᱴ, ᱡᱟᱦᱟᱸ ᱥᱮᱫ ᱠᱚ ᱢᱮᱱᱟ ᱪᱮ ᱦᱮᱰ ᱴᱮᱞ, ᱦᱮᱸ᱾ ᱯᱩᱭᱥᱟᱹ ᱨᱮᱱᱟᱜ ᱫᱚ ᱡᱟᱦᱟᱸ ᱦᱮᱰ ᱴᱮᱞ, ᱯᱩᱭᱥᱟᱹ ᱨᱮᱱᱟᱜ ᱵᱟᱱᱟᱨ ᱜᱮ ᱚᱱᱟ ᱵᱷᱮᱞᱩ ᱫᱚ ᱢᱤᱫ ᱜᱮᱭᱟ᱾ ᱚᱱᱟ ᱫᱚ ᱵᱷᱮᱞᱩ ᱫᱚ ᱢᱤᱫ ᱜᱮ ᱛᱟᱦᱮᱱᱟ, ᱵᱷᱟᱞᱮ ᱦᱮᱰ ᱦᱩᱭᱮᱱ, ᱴᱮᱞ ᱦᱩᱭᱮᱱ᱾ ᱟᱫᱚ ᱱᱩᱠᱤᱱ ᱫᱚ ᱢᱟᱱᱮ BJP ᱡᱟᱦᱟᱸ ᱥᱚᱨᱠᱟᱨ ᱡᱟᱦᱟᱸ ᱠᱟᱹᱱᱩᱱᱮ ᱵᱮᱱᱟᱣ ᱞᱮᱫᱟᱭ, ᱞᱮᱱᱰ ᱵᱮᱝᱠ ᱠᱚ ᱵᱮᱱᱟᱣ ᱟᱠᱟᱫ, ᱞᱮᱱᱰ ᱯᱩᱞ ᱟᱡ ᱮ ᱵᱮᱱᱟᱣ ᱠᱮᱜᱼᱟᱭ, ᱟᱨ ᱟᱹᱫᱤᱵᱟᱹᱥᱤᱭᱟᱜ ᱡᱮᱛᱮ ᱦᱟᱥᱟ, CNT ᱦᱟᱥᱟ, SPT ᱦᱟᱥᱟ ᱠᱚ, ᱵᱚᱱᱚᱵᱷᱩᱢᱤ ᱠᱚ, ᱡᱮᱛᱮ ᱱᱚᱣᱟ ᱫᱚ ᱥᱚᱨᱠᱟᱨ ᱢᱮᱱᱮᱜᱼᱟ ᱤᱧᱟᱜ ᱠᱟᱱᱟ, ᱦᱟᱛᱟᱣ ᱠᱮᱜᱼᱟᱭ᱾ ᱟᱨ ᱟᱞᱮ ᱟᱹᱫᱤᱵᱟᱹᱥᱤ ᱱᱚᱰᱮ ᱵᱩᱫᱽᱫᱷᱤᱡᱤᱵᱤ ᱠᱚ ᱡᱮᱛᱮ ᱠᱚ ᱛᱷᱤᱨ ᱟᱠᱟᱱᱟ᱾ ᱛᱚ ᱤᱱᱟᱹ ᱠᱷᱟᱱ ᱟᱢ ᱫᱚ ᱦᱩᱱᱟᱹᱝ ᱥᱚᱨᱠᱟᱨ ᱡᱩᱫᱤ ᱵᱷᱮᱜᱟᱨ ᱜᱮ ᱟᱢᱮᱢ ᱞᱟᱹᱭᱩᱜ ᱠᱟᱱᱟ, ᱤᱧ ᱫᱚ BJP ᱠᱷᱚᱱᱤᱧ ᱵᱷᱮᱜᱟᱨ ᱜᱮᱭᱟ, ᱟᱹᱫᱤᱢ ᱠᱚ ᱥᱚᱨᱠᱟᱨ ᱠᱟᱹᱱᱟᱹᱧ, ᱤᱱᱟᱹ ᱠᱷᱟᱱ BJP ᱟᱜ ᱵᱮᱱᱟᱣ ᱠᱟᱹᱱᱩᱱ ᱪᱮᱫᱟᱜ ᱵᱟᱢ ᱨᱟᱹᱯᱩᱫ ᱞᱮᱜᱼᱟ? BJP ᱠᱚᱣᱟᱜ ᱵᱮᱱᱟᱣ ᱠᱟᱹᱱᱩᱱ ᱪᱮᱫᱟᱜ ᱵᱟᱢ ᱨᱟᱹᱯᱩᱫ ᱞᱮᱜᱼᱟ? ᱦᱮᱸ, ᱱᱚᱰᱮ ᱟᱢᱟᱜ ᱰᱟᱝᱨᱤ ᱜᱚᱡ ᱢᱟᱱᱟ ᱢᱮᱱᱟᱜᱼᱟ, ᱯᱚᱥᱩ ᱦᱟᱛᱭᱟ᱾ ᱰᱟᱝᱨᱤ ᱜᱚᱡ ᱫᱚ ᱵᱟᱝᱟ, ᱯᱚᱥᱩ ᱦᱟᱛᱭᱟ᱾ ᱯᱚᱥᱩ ᱦᱟᱛᱭᱟ ᱠᱟᱹᱱᱩᱱ ᱠᱚ ᱯᱟᱥ ᱟᱠᱟᱫᱼᱟ ᱪᱮ? ᱤᱱᱟᱹᱠᱷᱟᱱ ᱱᱚᱣᱟ ᱠᱟᱹᱱᱩᱱ ᱟᱢ ᱱᱚᱰᱮ ᱪᱮᱫᱟᱜ ᱮᱢ ᱞᱟᱹᱜᱩ ᱦᱚᱪᱚᱣᱟᱜ ᱠᱟᱱᱟ? ᱟᱵᱚ ᱢᱟ ᱵᱟᱹᱞᱤ ᱯᱨᱚᱛᱷᱟ ᱦᱚᱲ ᱠᱟᱱᱟ ᱵᱚᱱ᱾ ᱟᱫᱚ ᱦᱮᱢᱟᱱᱛ ᱥᱚᱨᱮᱱ ᱱᱚᱣᱟ ᱦᱚᱸ ᱵᱟᱭ ᱨᱟᱹᱯᱩᱫ ᱟᱠᱟᱫ᱾ ᱤᱱᱟᱹ ᱠᱷᱟᱱ ᱟᱹᱵᱤᱱ ᱩᱭᱦᱟᱹᱨ ᱵᱤᱱ, ᱤᱱᱟᱹ ᱠᱷᱟᱱ ᱪᱮᱫ ᱞᱮᱠᱟᱨᱮ ᱵᱷᱮᱜᱟᱨᱚᱜᱼᱟᱭ ᱱᱩᱭ? ᱢᱟᱱᱮ ᱩᱱᱤ ᱡᱟᱦᱟᱸ ᱵᱮᱱᱟᱣ ᱟᱠᱟᱫ ᱠᱟᱹᱱᱩᱱ ᱜᱮ ᱱᱩᱭᱮ ᱞᱟᱹᱜᱩ ᱟᱠᱟᱫ᱾ ᱤᱱᱟᱹ ᱠᱷᱟᱱ ᱠᱤᱱ ᱵᱟᱱᱟᱨ ᱯᱷᱨᱮᱱᱰᱥᱤᱯ ᱢᱮᱪ ᱠᱤᱱ ᱠᱷᱮᱞ ᱠᱟᱱᱟ ᱪᱮ ᱵᱟᱝ? ᱱᱩᱭᱮ ᱢᱮᱱᱮ ᱟᱵᱚᱣᱟᱜ ᱥᱚᱨᱠᱟᱨ, ᱩᱱᱤ ᱢᱮᱱᱮ ᱦᱤᱱᱫᱩ ᱨᱟᱥᱴᱨᱚ ᱵᱟᱱᱟᱭᱮᱸᱜᱮ᱾ ᱢᱟᱱᱮ ᱵᱟᱱᱟᱨ ᱜᱮ ᱵᱩᱲᱵᱟᱹᱠ ᱠᱤᱱ ᱵᱮᱱᱟᱣ ᱠᱟᱱᱟ᱾ ᱵᱩᱲᱵᱟᱹᱠ ᱫᱚ ᱵᱤᱡᱮᱯᱤ ᱦᱚᱸ ᱵᱩᱲᱵᱟᱹᱠ ᱜᱮ ᱵᱮᱱᱟᱣ ᱠᱟᱱᱟ᱾ ᱩᱱᱤ ᱫᱚ ᱦᱤᱱᱫᱩ ᱧᱩᱛᱩᱢ ᱛᱮ ᱵᱩᱲᱵᱟᱹᱠ ᱜᱮ ᱵᱮᱱᱟᱣ, ᱡᱮᱛᱮ ᱦᱤᱱᱫᱩᱭᱮᱫ ᱵᱚᱱᱟ, ᱮᱱ ᱨᱮᱦᱚᱸ ᱟᱵᱚ ᱵᱚᱱ ᱛᱷᱤᱨ ᱠᱚᱜ᱾ ᱫᱚᱥᱟᱨ ᱱᱩᱭ ᱱᱚᱛᱮ ᱮᱸᱜᱟᱛᱮ ᱟᱯᱱᱟᱨ ᱟᱵᱚᱣᱟᱜ ᱥᱚᱨᱠᱟᱨ ᱢᱮᱱ ᱠᱟᱛᱮ, ᱟᱵᱚᱣᱟᱜ ᱥᱚᱨᱠᱟᱨ, ᱟᱵᱚᱭᱤᱡ ᱦᱮᱢᱟᱱᱛ ᱫᱟᱫᱟ, ᱟᱵᱚᱭᱤᱡ ᱦᱮᱢᱟᱱᱛ ᱵᱚᱭᱦᱟ, ᱟᱵᱚᱭᱤᱡ ᱦᱮᱢᱟᱱᱛ ᱵᱟᱹᱵᱩ, ᱠᱚᱞᱯᱚᱱᱟ ᱥᱚᱨᱮᱱ ᱨᱟᱜ ᱨᱟᱜ ᱛᱮ ᱜᱚᱴᱟ ᱵᱷᱳᱴ ᱮ ᱠᱚᱭ ᱠᱮᱜᱼᱟᱭ, ᱟᱨ ᱱᱤᱛᱚᱜ ᱡᱮᱛᱮ ᱦᱤᱲᱤᱧ ᱠᱮᱜᱼᱟᱭ᱾ ᱱᱤᱛᱚᱜ ᱢᱟ ᱟᱢᱵᱟᱱᱤ ᱥᱟᱜ ᱠᱤᱱ ᱜᱟᱞᱢᱟᱨᱟᱣ ᱟᱹᱜᱩ ᱟᱠᱟᱫ ᱠᱳᱞᱠᱟᱛᱟ ᱨᱮ, 12ᱴᱤ ᱠᱳᱢᱯᱟᱱᱤ ᱵᱟᱹᱭᱥᱟᱹᱜᱼᱟ, ᱤᱱᱟᱹᱠᱷᱟᱱ ᱚᱠᱚᱭᱟᱜ ᱦᱟᱥᱟ ᱨᱮ ᱵᱟᱹᱭᱥᱟᱹᱜᱼᱟ? ᱢᱟᱱᱮ ᱠᱳᱢᱯᱟᱱᱤ ᱠᱚ ᱱᱮᱣᱛᱟ ᱠᱤᱱ ᱮᱢᱟ ᱠᱚ ᱠᱟᱱᱟ, ᱢᱟ ᱦᱤᱡᱩᱜ ᱯᱮ ᱱᱚᱰᱮ ᱯᱞᱟᱱᱴ ᱵᱮᱱᱟᱣ ᱯᱮ, ᱢᱟ ᱦᱤᱡᱩᱜ ᱯᱮ᱾ 12ᱴᱤ ᱠᱳᱢᱯᱟᱱᱤ ᱠᱤᱱ ᱱᱮᱣᱛᱟ ᱟᱠᱟᱫ ᱠᱚᱣᱟ ᱠᱳᱞᱠᱟᱛᱟ ᱨᱮ ᱥᱮᱱ ᱠᱟᱛᱮ᱾ ᱤᱱᱟᱹᱠᱷᱟᱱ ᱚᱠᱚᱭᱟᱜ ᱦᱟᱥᱟ ᱨᱮ ᱵᱮᱱᱟᱜᱼᱟ ᱠᱳᱢᱯᱟᱱᱤ? ᱟᱨ ᱚᱠᱚᱭ ᱠᱚ ᱞᱟᱜᱟᱭᱮᱭᱟ? ᱟᱹᱫᱤᱵᱟᱹᱥᱤ ᱱᱚᱣᱟ ᱨᱮᱱᱟᱜ ᱪᱤᱱᱛᱟᱹ ᱫᱚ ᱵᱟᱹᱱᱩᱜ ᱟᱱᱟ᱾ ᱵᱩᱫᱽᱫᱷᱤᱡᱤᱵᱤ ᱠᱚ ᱪᱤᱱᱛᱟᱹ ᱵᱟᱹᱱᱩᱜ ᱟᱱᱟ᱾ ᱱᱚᱣᱟ ᱞᱟᱹᱜᱤᱫ ᱵᱚᱱ ᱫᱮᱵᱚᱱ ᱥᱚᱢᱟᱡᱽ ᱨᱮᱵᱚᱱ ᱜᱟᱯᱟᱞ ᱢᱟᱨᱟᱜᱼᱟ᱾ ᱱᱚᱝᱠᱟᱱᱟᱜ ᱠᱟᱛᱷᱟ ᱠᱚᱫᱚ ᱵᱟᱭ ᱪᱟᱞᱟᱜᱼᱟ᱾ ᱩᱱᱤ ᱵᱤ ᱮᱱ ᱢᱩᱨᱢᱩ ᱦᱤᱡᱩᱜᱼᱟ, ᱚᱱᱟᱛᱮ ᱵᱤ ᱮᱱ ᱢᱩᱨᱢᱩ ᱵᱟᱨ ᱵᱟᱨ ᱞᱤᱧ ᱨᱚᱲᱮᱫᱼᱟ, ᱩᱱᱤ ᱵᱤ ᱮᱱ ᱢᱩᱨᱢᱩᱭ ᱟᱸᱡᱚᱢ ᱢᱟᱭ ᱱᱚᱣᱟ, ᱡᱮ ᱟᱯᱮ ᱞᱮᱠᱟᱱ ᱵᱩᱫᱽᱫᱷᱤᱡᱤᱵᱤ ᱦᱚᱲ ᱠᱚ ᱛᱮᱦᱮᱧ ᱥᱚᱢᱟᱡᱽ ᱪᱮᱫ ᱯᱮ ᱫᱤᱥᱟᱹ ᱟᱠᱚ ᱠᱟᱱᱟ? ᱵᱟᱯᱮ ᱜᱟᱱ ᱠᱷᱟᱱ ᱫᱚ ᱟᱞᱚᱯᱮ ᱚᱰᱚᱠᱚᱜᱼᱟ ᱥᱚᱢᱟᱡᱽ ᱨᱮ, ᱜᱤᱫᱽᱨᱟᱹ ᱯᱤᱫᱽᱨᱟᱹ ᱠᱚ, ᱱᱟᱹᱛᱤ ᱯᱚᱛᱟ ᱠᱚ ᱟᱯᱮ ᱦᱚᱵᱚᱨ ᱠᱚᱯᱮ ᱟᱨ ᱚᱱᱠᱟ ᱠᱷᱮᱞ ᱠᱚᱯᱮ, ᱩᱱᱠᱩ ᱮᱱᱮᱡ ᱡᱚᱝ ᱠᱚᱯᱮ᱾ ᱥᱚᱢᱟᱡᱽ ᱵᱚᱨᱵᱟᱫ ᱟᱞᱚᱯᱮ ᱵᱚᱨᱵᱟᱫᱟ, ᱵᱟᱝᱠᱷᱟᱱ ᱦᱤᱡᱩᱜ ᱠᱟᱱ ᱯᱤᱲᱦᱤ ᱵᱟᱠᱚ ᱢᱟᱯ ᱯᱮᱭᱟ, ᱵᱟᱠᱚ ᱤᱠᱟᱹ ᱯᱮᱭᱟ᱾ ᱟᱯᱮ ᱟᱪᱪᱷᱟ, ᱱᱚᱰᱮ ᱱᱚᱣᱟ ᱯᱟᱨᱟᱥ ᱨᱮ ᱵᱟᱰᱟᱭ ᱥᱟᱱᱟ ᱞᱤᱧᱟ ᱜᱚᱢᱠᱮ, ᱱᱚᱣᱟ ᱡᱮ ᱵᱚ ᱢᱮᱱᱮᱜᱼᱟ ᱢᱟᱱᱮ 86 ᱰᱤᱥᱢᱤᱞ ᱟᱠᱚᱭ ᱮᱢᱟᱫ ᱠᱚᱣᱟ ᱟᱨ ᱵᱟᱹᱠᱤ ᱫᱚ ᱟᱵᱚᱣᱟᱜ ᱠᱟᱱᱟ, ᱦᱮᱸ ᱥᱮ? ᱟᱵᱚᱣᱟᱜ ᱠᱟᱱᱟ ᱵᱚ ᱢᱮᱱᱮᱜᱼᱟ, ᱢᱮᱱᱠᱷᱟᱱ ᱟᱵᱚᱣᱟᱜ ᱡᱟᱭᱜᱟ ᱱᱩᱠᱩ ᱠᱚ ᱚᱛᱤᱠᱨᱚᱢᱚᱬ ᱟᱠᱟᱫ, ᱵᱟᱹᱭ ᱵᱟᱹᱭ ᱛᱮᱠᱚ ᱟᱨᱦᱚᱸ ᱠᱚ ᱢᱟᱱᱮ ᱚᱛᱤᱠᱨᱚᱢᱚᱬᱮᱜᱼᱟ, ᱠᱚᱵᱽᱡᱟᱭᱮᱜᱼᱟ᱾ ᱢᱮᱱᱠᱷᱟᱱ ᱪᱮᱫ ᱟᱵᱚ ᱩᱱᱠᱩ ᱵᱟᱵᱚ ᱞᱟᱜᱟ ᱫᱟᱲᱮᱭᱟᱠᱚᱣᱟ? ᱥᱚᱨᱠᱟᱨ ᱵᱟᱭ ᱞᱟᱜᱟᱭᱮᱫ ᱠᱚᱣᱟ, ᱵᱟᱭ ᱞᱟᱜᱟᱭᱮᱫ ᱠᱚᱣᱟ, ᱟᱵᱚ ᱡᱩᱢᱤᱫ ᱠᱟᱛᱮ ᱩᱱᱠᱩᱣᱟᱜ ᱚᱲᱟᱜ ᱫᱩᱣᱟᱹᱨ ᱵᱟᱵᱚ ᱨᱟᱹᱯᱩᱫ ᱫᱟᱲᱮᱭᱟᱜᱼᱟ? ᱫᱮᱠᱷᱚ ᱨᱚᱢᱮᱥ ᱵᱟᱹᱵᱩ, ᱡᱮᱛᱮᱭᱟᱜ ᱵᱚᱱ ᱫᱟᱲᱮᱭᱟᱜᱼᱟ᱾ ᱥᱟᱣᱟᱞ ᱦᱩᱭᱩᱜ ᱠᱟᱱᱟ, ᱟᱢ ᱡᱩᱫᱤ ᱩᱱᱤᱭᱟᱜ ᱴᱩᱠᱲᱟ ᱥᱮᱛᱟ ᱞᱮᱠᱟ ᱡᱩᱫᱤ ᱩᱱᱤᱭᱟᱜ ᱴᱩᱠᱲᱟᱹ ᱨᱮ ᱡᱩᱫᱤ ᱞᱟᱡ ᱮᱢ ᱟᱹᱥᱩᱞᱟ, ᱩᱱᱤᱭᱟᱜ ᱠᱷᱤᱞᱟᱯ ᱨᱮ ᱟᱢ ᱫᱚ ᱵᱟᱜᱟᱣᱟᱛ ᱵᱟᱢ ᱫᱟᱲᱮᱭᱟᱜᱼᱟ᱾ ᱟᱹᱵᱤᱱ ᱡᱮᱛᱮ ᱢᱟᱴᱷᱟ ᱨᱮ, ᱚᱸᱰᱮᱱᱟᱜ ᱢᱟᱴᱷ ᱢᱮᱱᱟᱜᱼᱟ ᱛᱚ, ᱡᱟᱦᱟᱸ ᱛᱤᱱᱟᱹᱜ ᱫᱷᱚᱨᱚᱢᱥᱟᱞᱟ, ᱚᱱᱟᱨᱮ ᱡᱮᱛᱮ ᱟᱯᱱᱟᱨ ᱨᱮᱱ ᱠᱚᱲᱟ ᱠᱚᱜᱮ ᱠᱚ, ᱚᱠᱚᱭ ᱠᱚ ᱢᱮᱱᱮᱡᱟᱨ ᱟᱠᱟᱫ ᱠᱚᱣᱟ, ᱚᱠᱚᱭ ᱠᱚ ᱪᱤᱞᱤ ᱟᱠᱟᱫ ᱠᱚᱣᱟ ᱚᱸᱰᱮ᱾ ᱟᱨ ᱩᱱᱠᱩ ᱡᱮᱛᱮ ᱜᱚᱜᱚᱜ ᱠᱚ ᱟᱵᱚᱨᱮᱱ, ᱡᱟᱦᱟᱸ ᱵᱩᱨᱩ ᱪᱮᱛᱟᱱ ᱠᱚ ᱨᱟᱠᱟᱵ ᱠᱚᱣᱟ, ᱚᱸᱰᱮ ᱜᱚᱜᱚᱜ ᱠᱚ ᱡᱮᱛᱮ ᱟᱵᱚᱨᱮᱱ᱾ ᱤᱱᱟᱹᱠᱷᱟᱱ ᱰᱮᱞᱤ 500 ᱴᱟᱠᱟ ᱩᱱᱤ ᱜᱚᱜ ᱛᱮ ᱡᱩᱫᱤ ᱠᱟᱢᱟᱣᱟᱭ, ᱤᱱᱟᱹᱠᱷᱟᱱ ᱟᱹᱵᱤᱱᱟᱜ ᱠᱟᱛᱷᱟᱭ ᱟᱸᱡᱚᱢᱟᱭ ᱪᱮ ᱡᱮᱱᱟᱜ ᱮ ᱟᱸᱡᱚᱢᱟᱭ? ᱚᱱᱟᱛᱮ ᱦᱮᱢᱟᱱᱛ ᱦᱚᱸ ᱢᱮᱱᱮᱫᱼᱟ, "ᱵᱟᱦᱛᱤ ᱜᱟᱝᱜᱟ ᱢᱮ ᱦᱟᱛ ᱫᱷᱳ ᱞᱮ", ᱟᱹᱫᱤᱵᱟᱹᱥᱤ ᱠᱚ ᱜᱩᱡᱩᱜ ᱜᱮᱭᱟ, ᱵᱟᱠᱚ ᱵᱟᱧᱪᱟᱣ ᱠᱚᱣᱟ᱾ ᱮᱠᱷᱟᱱ ᱟᱨ ᱫᱚ ᱚᱱᱟᱛᱮ ᱢᱟᱱᱮ ᱱᱚᱣᱟ ᱜᱚᱜᱚᱜ ᱟᱹᱞᱤᱧ ᱢᱟᱱᱟ ᱦᱚᱸᱞᱤᱧ ᱢᱟᱱᱟ ᱞᱮᱫ ᱠᱚᱣᱟ᱾ ᱞᱳᱠᱟᱞ ᱦᱚᱲ ᱦᱚᱸ ᱚᱸᱰᱮ ᱫᱚ ᱡᱮᱱ, ᱢᱟᱱᱮ ᱡᱮᱱ ᱠᱚ ᱥᱚᱢᱚᱨᱛᱷᱚᱱ ᱨᱮ ᱢᱮᱱᱟᱜ ᱠᱚᱣᱟ, ᱚᱸᱰᱮ ᱠᱷᱚᱱ ᱟᱠᱚᱣᱟᱜ ᱞᱟᱡ ᱠᱚ ᱟᱹᱥᱩᱞᱮᱫ᱾ ᱦᱳᱭ, ᱞᱟᱡ ᱠᱚ ᱟᱹᱥᱩᱞᱮᱫ ᱟᱵᱚᱨᱮᱱ ᱦᱚᱲ, ᱤᱱᱟᱹᱠᱷᱟᱱ ᱪᱤᱠᱟᱹ ᱵᱤᱨᱳᱫᱷᱟ? ᱟᱹᱵᱤᱱ ᱢᱟ ᱱᱚᱰᱮ ᱠᱷᱚᱱ, ᱟᱹᱞᱤᱧ ᱵᱟᱝᱜᱟᱞ ᱠᱷᱚᱱ ᱪᱟᱞᱟᱣ ᱠᱟᱛᱮ, ᱪᱟᱦᱮ ᱟᱹᱵᱤᱱ ᱩᱲᱤᱥᱥᱟ ᱠᱷᱚᱱ ᱥᱮᱱ ᱠᱟᱛᱮ, ᱱᱚᱰᱮ ᱟᱞᱮ ᱠᱚᱞᱦᱟᱱ ᱥᱮᱫ ᱠᱷᱚᱱ ᱥᱮᱱ ᱠᱟᱛᱮ ᱚᱸᱰᱮ ᱢᱟ ᱵᱟᱹᱵᱤᱱ ᱞᱟᱹᱲᱦᱟᱹᱭᱟ ᱛᱚ᱾ ᱟᱨ ᱞᱟᱹᱲᱦᱟᱹᱭ ᱫᱚ, ᱱᱤᱛᱚᱜᱟᱜ ᱞᱟᱹᱲᱦᱟᱹᱭ ᱫᱚ ᱵᱤᱪᱟᱨ ᱫᱷᱟᱨᱟ ᱞᱟᱹᱲᱦᱟᱹᱭ ᱠᱟᱱᱟ᱾ ᱡᱩᱫᱤ ᱟᱹᱵᱤᱱ ᱴᱷᱮᱱ ᱵᱤᱪᱟᱨ ᱫᱷᱟᱨᱟ ᱥᱯᱚᱥᱴ ᱢᱮᱱᱟᱜᱼᱟ, ᱮᱱᱠᱷᱟᱱ ᱫᱚ ᱵᱤᱱᱟᱹ ᱞᱟᱹᱲᱦᱟᱹᱭ ᱛᱮᱜᱮ ᱱᱩᱠᱩ ᱡᱮᱱ ᱫᱚ 350 ᱢᱮᱱᱟᱜ ᱠᱚᱣᱟ᱾ 350 ᱯᱚᱨᱤᱵᱟᱨ ᱡᱮᱱ ᱜᱮ ᱛᱮᱦᱮᱧ ᱯᱩᱨᱟᱹ ᱚᱸᱰᱮ ᱜᱤᱨᱤᱰᱤ ᱠᱚ ᱠᱟᱵᱡᱟ ᱟᱠᱟᱫ᱾ 350 ᱡᱮᱱ ᱯᱚᱨᱤᱵᱟᱨ᱾ ᱛᱚ ᱤᱱᱟᱹ ᱠᱷᱟᱱ ᱪᱤᱱᱛᱟᱹ ᱨᱮᱱᱟᱜ ᱵᱤᱥᱚᱭ ᱠᱟᱱᱟ ᱪᱮ ᱵᱟᱝ ᱠᱟᱱᱟ? ᱟᱨ ᱟᱵᱚᱨᱮᱱ ᱯᱩᱨᱟᱹ ᱯᱚᱞᱤᱴᱤᱥᱤᱭᱟᱱ ᱩᱱᱠᱩ ᱴᱷᱮᱱ ᱠᱷᱚᱱ ᱯᱩᱭᱥᱟᱹ ᱠᱚ ᱦᱟᱛᱟᱣᱟ, ᱟᱨ ᱚᱱᱟ ᱛᱮᱜᱮ ᱵᱷᱳᱴ ᱠᱚ ᱞᱟᱲᱟᱜᱼᱟ, ᱟᱨ ᱚᱱᱟ ᱯᱩᱭᱥᱟᱹ ᱛᱮᱜᱮ ᱟᱨᱚ ᱦᱟᱺᱰᱤ ᱯᱟᱹᱨᱣᱟᱹ ᱪᱟᱠᱷᱱᱟ ᱠᱚ ᱠᱷᱟᱣᱟ ᱠᱚᱣᱟ᱾ ᱮᱱᱟ ᱩᱱᱤ ᱦᱚᱲ ᱵᱩᱡᱷᱟᱹᱣ, ᱡᱩᱫᱤ ᱵᱩᱡᱷᱟᱹᱣ ᱠᱷᱟᱱ ᱫᱚ ᱦᱩᱱᱟᱹᱝ ᱵᱚᱱ ᱫᱟᱲᱮᱭᱟᱠᱚᱣᱟ᱾ ᱵᱟᱠᱚ ᱵᱩᱡᱷᱟᱹᱣᱮᱫᱼᱟ, ᱵᱟᱠᱚ ᱵᱩᱡᱷᱟᱹᱣᱮᱫᱼᱟ ᱛᱚ, ᱚᱱᱟᱛᱮ ᱵᱟᱠᱚ ᱵᱚᱛᱚᱨᱚᱜ ᱠᱟᱱᱟ᱾ ᱵᱟᱝᱠᱷᱟᱱ ᱫᱚ ᱦᱩᱱᱟᱹᱝ 350 ᱯᱚᱨᱤᱵᱟᱨ ᱫᱚ ᱞᱟᱜᱟ ᱫᱚ, ᱟᱹᱞᱤᱧ ᱢᱟᱞᱤᱧ ᱢᱮᱱᱮᱫᱼᱟ, ᱵᱤᱱᱟᱹ ᱞᱟᱹᱲᱦᱟᱹᱭ ᱛᱮᱜᱮ, ᱵᱤᱱᱟᱹ ᱟᱱᱫᱳᱞᱚᱱ ᱛᱮᱜᱮ ᱱᱩᱠᱩ ᱠᱚ ᱫᱟᱹᱲᱟ ᱦᱩᱱᱟᱹᱝ᱾ ᱜᱤᱨᱤᱰᱤ ᱫᱟᱹᱲ ᱵᱟᱹᱜᱤᱭᱟᱜᱼᱟ ᱠᱚ ᱟᱨ ᱥᱤᱫᱷᱟᱹ ᱜᱩᱡᱽᱨᱟᱴ ᱠᱚ ᱪᱟᱞᱟᱜᱼᱟ᱾ ᱞᱮᱠᱤᱱ ᱟᱹᱰᱤ ᱫᱩᱠ ᱨᱮᱱᱟᱜ ᱠᱟᱛᱷᱟ ᱠᱟᱱᱟ, ᱟᱵᱚ 350 ᱦᱚᱲ ᱞᱟᱜᱟ ᱞᱟᱹᱜᱤᱫ ᱛᱮᱦᱮᱧ ᱟᱠᱨᱳᱥ ᱢᱟᱦᱟ ᱨᱮᱞᱤᱭᱮᱫᱼᱟ ᱵᱚᱱ, ᱦᱮᱸ, ᱨᱟᱸᱜᱟᱣ ᱨᱮᱞᱤᱭᱮᱫᱼᱟ ᱵᱚᱱ᱾ ᱢᱟᱱᱮ ᱡᱮᱛᱮ ᱟᱵᱚ ᱯᱟᱵᱽᱞᱤᱠ ᱵᱩᱲᱵᱟᱹᱠ ᱵᱚᱱ ᱵᱮᱱᱟᱣᱮᱫ ᱠᱚᱣᱟ᱾ ᱡᱟᱦᱟᱸ ᱛᱤᱱᱟᱹᱜ ᱚᱨᱜᱟᱱᱟᱭᱡᱟᱨ ᱢᱮᱱᱟᱜ ᱠᱚᱣᱟ, ᱡᱮᱛᱮ ᱯᱟᱵᱽᱞᱤᱠ ᱵᱩᱲᱵᱟᱹᱠ ᱵᱮᱱᱟᱣ ᱠᱟᱹᱢᱤ ᱜᱮ ᱪᱟᱞᱟᱜ ᱠᱟᱱᱟ᱾ ᱟᱹᱞᱤᱧᱟᱜ ᱫᱚ ᱟᱹᱰᱤ ᱟᱹᱰᱤ ᱠᱞᱤᱭᱟᱨ ᱞᱤᱧ ᱢᱮᱱᱟ᱾ ᱟᱨ ᱱᱚᱰᱮ ᱢᱟᱱᱮ ᱱᱚᱣᱟ ᱵᱟᱲᱟᱭ ᱥᱟᱱᱟ ᱞᱤᱧᱟ, ᱢᱮᱱᱠᱷᱟᱱ ᱱᱩᱠᱩ ᱢᱟᱱᱮ 350 ᱦᱚᱲ ᱢᱮᱱᱟᱜ ᱠᱚᱣᱟ, ᱟᱵᱚ ᱞᱟᱠᱷ ᱞᱟᱠᱷ ᱦᱚᱲ ᱢᱮᱱᱟᱜ ᱠᱚᱣᱟ, ᱮᱱᱨᱮᱦᱚᱸ ᱢᱟᱱᱮ ᱱᱩᱠᱩ ᱡᱟᱦᱟᱸᱭ ᱠᱚ ᱟᱹᱭᱩᱨᱤᱭᱟᱹ ᱠᱷᱟᱹᱞᱤ ᱯᱚᱞᱤᱴᱤᱠᱥ ᱜᱮᱠᱚ ᱯᱚᱞᱤᱴᱤᱠᱥ ᱮᱜᱼᱟ, ᱨᱟᱡᱽᱱᱤᱛᱤ ᱯᱷᱟᱭᱫᱟ ᱞᱟᱹᱜᱤᱫ ᱠᱚ ᱵᱮᱵᱷᱟᱨᱮᱜᱼᱟ ᱯᱟᱨᱟᱥᱱᱟᱛᱷ, ᱢᱩᱫᱽᱫᱟ ᱠᱚ ᱨᱟᱠᱟᱵᱮᱜᱼᱟ, ᱢᱮᱱᱠᱷᱟᱱ ᱱᱚᱣᱟ ᱚᱠᱟ ᱞᱮᱠᱟ ᱠᱷᱟᱱ ᱟᱵᱚ ᱵᱚ ᱢᱟᱱᱮ ᱫᱩᱜ ᱫᱟᱲᱮᱭᱟᱜᱼᱟ? ᱫᱮᱠᱷᱚ, ᱫᱩᱜ ᱨᱮᱱᱟᱜ ᱫᱚ ᱱᱩᱠᱩ ᱯᱚᱞᱤᱴᱤᱥᱤᱭᱟᱱ ᱠᱚ ᱪᱟᱦᱟᱣ ᱞᱮᱠᱷᱟᱱ ᱫᱚ ᱦᱩᱱᱟᱹᱝ ᱟᱹᱰᱤ ᱟᱞᱜᱟ ᱜᱮᱭᱟ᱾ ᱢᱤᱫ ᱰᱚᱸᱰᱮᱠ ᱨᱮᱱᱟᱜ ᱠᱟᱱᱟ᱾ ᱵᱤᱫᱷᱟᱱ ᱥᱚᱵᱷᱟ ᱨᱮ ᱱᱤᱛᱚᱜ ᱦᱩᱱᱟᱹᱝ ᱱᱚᱣᱟ ᱟᱠᱚ ᱵᱤᱞ ᱠᱚ ᱟᱹᱜᱩᱭᱟ, ᱟᱨ ᱵᱤᱞ ᱟᱹᱜᱩ ᱠᱟᱛᱮ ᱱᱚᱣᱟ ᱠᱚ ᱯᱟᱨᱤᱛᱟ ᱡᱮ ᱢᱟᱨᱟᱝ ᱵᱩᱨᱩ ᱡᱟᱦᱟᱸ ᱵᱤᱵᱟᱫ ᱠᱟᱱᱟ, ᱱᱚᱣᱟ ᱫᱚ ᱮᱠᱪᱩᱭᱟᱞᱤ ᱫᱚ ᱟᱹᱫᱤᱵᱟᱹᱥᱤ ᱥᱟᱱᱛᱟᱲ ᱠᱚᱣᱟᱜ ᱠᱟᱱᱟ᱾ ᱯᱩᱨᱟᱹ ᱵᱷᱟᱨᱚᱛ ᱨᱮᱱ ᱫᱚ ᱵᱟᱝ, ᱯᱩᱨᱟᱹ ᱣᱟᱨᱞᱰ ᱨᱮᱱ ᱦᱚᱲ ᱢᱟᱨᱟᱝ ᱵᱩᱨᱩ ᱧᱩᱛᱩᱢ ᱛᱮᱜᱮ ᱠᱚ ᱵᱚᱸᱜᱟᱭᱟ, ᱮᱴᱟᱜ ᱵᱚᱸᱜᱟ ᱧᱩᱛᱩᱢ ᱛᱮᱢᱟ ᱵᱟᱝᱟ᱾ ᱢᱟᱨᱟᱝ ᱵᱩᱨᱩ ᱫᱚ ᱟᱹᱫᱤᱢ ᱠᱚᱣᱟᱜ ᱩᱯᱨᱩᱢ ᱠᱟᱱᱟ, ᱱᱚᱣᱟ ᱫᱚ ᱟᱥᱛᱷᱟ ᱠᱟᱱᱟ, ᱱᱚᱣᱟ ᱵᱚᱸᱜᱟ ᱛᱷᱟᱱ ᱠᱟᱱᱟ᱾ ᱟᱹᱰᱤᱜᱟᱱ ᱱᱚᱣᱟ ᱨᱮᱱᱟᱜ ᱢᱮᱛᱷᱳᱞᱚᱡᱤ ᱢᱮᱱᱟᱜᱼᱟ᱾ ᱞᱮᱠᱤᱱ ᱨᱟᱡᱽᱱᱤᱛᱤ ᱦᱚᱲ ᱵᱟᱠᱚ ᱨᱚᱲᱟ᱾ ᱮᱠ᱾ ᱫᱚᱥᱟᱨ ᱦᱩᱭᱱᱟ, ᱟᱵᱚᱨᱮᱱ ᱡᱟᱦᱟᱸ ᱥᱳᱥᱟᱞ ᱞᱤᱰᱟᱨ ᱢᱮᱱᱟᱜ ᱠᱚᱣᱟ, ᱱᱩᱠᱩ ᱦᱚᱸ ᱠᱚᱱᱥᱮᱯᱴ ᱠᱞᱤᱭᱟᱨ ᱛᱟᱠᱚ ᱵᱟᱹᱱᱩᱜ ᱟᱱᱟᱝ, ᱵᱟᱹᱭᱨᱤ ᱚᱠᱚᱭ ᱠᱟᱱᱟᱭ᱾ ᱱᱚᱣᱟ ᱢᱟᱨᱟᱝ ᱡᱤᱱᱤᱥ ᱫᱚ ᱦᱩᱭᱩᱜ ᱠᱟᱱᱟ, ᱞᱟᱹᱲᱦᱟᱹᱭ ᱨᱮᱫᱚ ᱟᱹᱰᱤ ᱟᱞᱜᱟ ᱜᱮᱭᱟ᱾ ᱞᱟᱹᱲᱦᱟᱹᱭ ᱡᱟᱵ ᱛᱟᱠ ᱟᱢ ᱫᱩᱥᱢᱟᱱ ᱵᱟᱢ ᱴᱷᱤᱠᱟᱹᱭᱟ, ᱩᱱ ᱵᱷᱳᱨ ᱫᱚ ᱞᱟᱹᱲᱦᱟᱹᱭ ᱫᱚ ᱵᱟᱢ ᱫᱟᱲᱮᱭᱟᱜᱼᱟ᱾ ᱛᱮᱦᱮᱧ ᱟᱵᱚ ᱞᱟᱹᱞᱟᱹᱭ ᱠᱚ ᱚᱠᱚᱭ, ᱟᱹᱞᱤᱧ ᱥᱩᱢᱩᱫ ᱜᱮ ᱱᱚᱣᱟ ᱟᱹᱰᱤ ᱥᱴᱨᱮᱴ ᱞᱤᱧ ᱢᱮᱱᱮᱜᱼᱟ, ᱟᱹᱰᱤ ᱥᱴᱨᱮᱴ ᱯᱷᱚᱨᱣᱟᱨᱰ ᱞᱤᱧ ᱢᱮᱱᱮᱜᱼᱟ ᱡᱮ ᱱᱚᱰᱮ ᱫᱚ ᱵᱟᱹᱭᱨᱤ ᱫᱚ ᱯᱚᱞᱤᱴᱤᱥᱤᱭᱟᱱ ᱠᱟᱱᱟ ᱠᱚ ᱟᱨ ᱟᱵᱚᱨᱤᱱ ᱜᱮ ᱵᱟᱹᱭᱨᱤ ᱫᱚ, ᱮᱴᱟᱜ ᱠᱚᱫᱚ ᱵᱟᱹᱭᱨᱤ ᱫᱚᱠᱚ ᱵᱟᱝ ᱠᱟᱱᱟ᱾ ᱞᱮᱠᱤᱱ ᱛᱮᱦᱮᱧ ᱱᱚᱣᱟ ᱡᱤᱱᱤᱥ ᱟᱵᱚᱨᱮᱱ ᱡᱟᱦᱟᱸᱭ ᱡᱮ ᱞᱟᱛᱟᱨ ᱞᱮᱵᱮᱞ ᱨᱮ ᱢᱮᱱᱟᱜ ᱠᱚᱣᱟ ᱮᱠᱴᱤᱵᱷᱤᱥᱴ ᱠᱚ ᱛᱟᱠᱚ, ᱱᱩᱠᱩ ᱱᱚᱣᱟ ᱡᱤᱱᱤᱥ ᱵᱟᱠᱚ ᱥᱣᱤᱠᱟᱨᱮᱜᱼᱟ ᱭᱟ ᱡᱟᱱᱵᱩᱡᱽ ᱠᱟᱛᱮ ᱵᱟᱠᱚ ᱞᱟᱹᱭ ᱮᱫᱟ᱾ ᱠᱷᱟᱛᱨᱟ ᱫᱚ ᱟᱹᱰᱤ ᱜᱟᱱ ᱢᱮᱱᱟᱜᱼᱟ᱾ ᱟᱨ ᱵᱟᱝᱠᱷᱟᱱ ᱥᱚᱢᱟᱫᱷᱟᱱ ᱫᱚ ᱪᱩᱴᱠᱤ ᱨᱮ ᱦᱩᱭᱩᱜᱼᱟ, ᱱᱚᱝᱠᱟ ᱪᱩᱴᱠᱤ ᱨᱮ ᱦᱩᱭ ᱫᱟᱲᱮᱭᱟᱜᱼᱟ᱾ ᱞᱮᱠᱤᱱ ᱟᱹᱰᱤ ᱫᱩᱠ ᱨᱮᱱᱟᱜ ᱠᱟᱛᱷᱟ ᱠᱟᱱᱟ, ᱯᱚᱞᱤᱴᱤᱥᱤᱭᱟᱱ ᱠᱚ ᱯᱩᱭᱥᱟᱹ ᱦᱟᱛᱟᱣ ᱠᱷᱟᱹᱛᱤᱨ ᱛᱮ ᱛᱮᱦᱮᱧ ᱡᱮᱱ ᱠᱚ ᱠᱷᱤᱞᱟᱯ ᱵᱟᱠᱚ ᱨᱚᱲ ᱫᱟᱲᱮᱭᱟᱜ ᱠᱟᱱᱟ᱾ ᱵᱟᱝᱠᱷᱟᱱ ᱫᱚ ᱱᱩᱠᱩ ᱪᱮᱛᱟᱱ ᱨᱮ ᱠᱮᱥ ᱦᱚᱸ ᱟᱹᱰᱤ ᱜᱟᱱ ᱦᱩᱭᱩᱜᱼᱟ ᱦᱩᱱᱟᱹᱝ ᱡᱮᱱ ᱠᱚ ᱪᱮᱛᱟᱱ ᱨᱮ᱾ ᱟᱹᱫᱤᱵᱟᱹᱥᱤ ᱠᱟᱱᱟ ᱛᱚᱵᱚᱱ, ᱟᱹᱫᱤᱵᱟᱹᱥᱤ ᱪᱮᱛᱟᱱ ᱨᱮ ᱱᱚᱝᱠᱟ ᱦᱩᱭᱩᱜ ᱠᱟᱱᱟ ᱚᱛᱛᱟᱪᱟᱨ, ᱫᱷᱟᱨᱢᱤᱠ ᱦᱟᱢᱞᱟ ᱦᱩᱭᱩᱜ ᱠᱟᱱᱟ, ᱥᱟᱢᱟᱡᱤᱠ ᱦᱟᱢᱞᱟ ᱦᱩᱭᱩᱜ ᱠᱟᱱᱟ, ᱦᱮᱸ, ᱢᱳᱣᱞᱤᱠ ᱚᱫᱷᱤᱠᱟᱨ ᱨᱮᱱᱟᱜ ᱦᱟᱢᱞᱟ ᱦᱩᱭᱩᱜ ᱠᱟᱱᱟ, ᱨᱩᱲᱦᱤ ᱯᱨᱚᱛᱷᱟ ᱨᱮᱱᱟᱜ ᱦᱟᱢᱞᱟ ᱦᱩᱭᱩᱜ ᱠᱟᱱᱟ᱾ ᱯᱩᱨᱟᱹ ᱫᱮᱥᱫᱨᱳᱦ ᱨᱮ ᱡᱮᱛᱮ ᱠᱚ ᱯᱷᱟᱸᱥᱟᱜᱼᱟ ᱦᱩᱱᱟᱹᱝ, ᱮᱴᱨᱚᱥᱤᱴᱤ ᱢᱟ ᱮᱴᱨᱚᱥᱤᱴᱤ, ᱫᱮᱥᱫᱨᱳᱦ ᱨᱮᱱᱟᱜ ᱠᱚ ᱯᱷᱟᱸᱥᱟᱜᱼᱟ᱾ ᱞᱮᱠᱤᱱ ᱚᱠᱚᱭᱮ ᱠᱮᱥᱟᱭ? ᱚᱠᱚᱭᱮ ᱠᱮᱥᱟᱭ? ᱟᱫᱚ ᱚᱱᱮ ᱚᱱᱠᱟᱱᱟᱜ ᱥᱚᱢᱚᱥᱥᱟ ᱱᱚᱰᱮ ᱢᱮᱱᱟᱜᱼᱟ, ᱟᱹᱰᱤ ᱡᱚᱴᱤᱞ ᱜᱮᱭᱟ᱾ ᱱᱚᱣᱟ ᱠᱚᱫᱚ ᱠᱷᱟᱹᱞᱤ ᱦᱚᱲ ᱚᱱᱟ ᱟᱭᱣᱟᱥ ᱠᱟᱹᱢᱤ ᱪᱟᱞᱟᱜ ᱠᱟᱱᱟ ᱡᱮ ᱟᱵᱚ ᱵᱚᱱ ᱨᱟᱸᱜᱟᱣᱜ ᱠᱟᱱᱟ, ᱟᱵᱚ ᱵᱚᱱ ᱨᱟᱹᱜᱤᱜ ᱠᱟᱱᱟ, ᱱᱚᱣᱟ ᱢᱟᱨᱟᱝ ᱵᱩᱨᱩ ᱵᱟᱵᱚᱱ ᱟᱲᱟᱜᱟ᱾ ᱟᱨ ᱱᱚᱛᱮ ᱫᱚ ᱟᱢᱤᱡ ᱥᱚᱨᱠᱟᱨ ᱫᱚ ᱟᱲᱟᱜ ᱠᱟᱛᱮ ᱮᱢᱟ ᱦᱟᱠᱟᱣᱟᱫ ᱠᱚᱣᱟᱭ᱾ ᱱᱚᱣᱟ ᱵᱟᱨ ᱵᱟᱨ ᱠᱚ ᱩᱠᱩᱭᱮᱫᱟ᱾ ᱢᱟᱱᱮ ᱡᱮᱢᱮᱢ ᱨᱮᱱ ᱡᱟᱦᱟᱸ ᱛᱤᱱᱟᱹᱜ ᱠᱮᱰᱟᱨ ᱢᱮᱱᱟᱜ ᱠᱚᱣᱟ, ᱱᱩᱠᱩ ᱠᱚ ᱩᱠᱩᱭᱮᱫᱼᱟ, ᱵᱟᱝᱟ ᱱᱚᱝᱠᱟ ᱵᱟᱭ ᱦᱩᱭ ᱫᱟᱲᱮᱭᱟᱜᱼᱟ᱾ ᱪᱤᱠᱟᱭ ᱮᱢᱟᱭ ᱵᱩᱨᱩ ᱨᱮᱱᱟᱜ? ᱮ ᱵᱷᱟᱭ, ᱚᱞ ᱠᱟᱛᱮ ᱪᱤᱴᱷᱤ ᱮᱢ ᱟᱠᱟᱫ ᱥᱮ? ᱛᱮᱦᱮᱧ ᱡᱩᱫᱤ ᱵᱟᱭ ᱮᱢ ᱟᱠᱟᱫ ᱠᱷᱟᱱ, ᱢᱤᱫᱴᱤᱡ ᱵᱟᱭᱟᱱ ᱮ ᱮᱢ ᱢᱟᱭ, ᱫᱚᱢ ᱢᱮᱱᱟᱜ ᱠᱷᱟᱱ, ᱪᱮᱞᱮᱧᱡᱽ ᱟᱭ ᱠᱟᱱᱟᱞᱤᱧ, ᱦᱮᱢᱟᱱᱛ ᱥᱚᱨᱮᱱᱟᱜ ᱫᱚᱢ ᱢᱮᱱᱟᱜ ᱠᱷᱟᱱ, ᱟᱨ ᱥᱟᱱᱛᱟᱲ ᱠᱚ ᱞᱟᱹᱜᱤᱫ ᱮ ᱚᱞ ᱢᱮᱱ ᱢᱟᱭ, ᱟᱨ ᱵᱟᱨ ᱞᱟᱭᱤᱱ ᱮ ᱚᱞ ᱠᱟᱛᱮ ᱮ ᱰᱤᱠᱞᱮᱭᱟᱨ ᱢᱟᱭ ᱡᱮ ᱢᱟᱨᱟᱝ ᱵᱩᱨᱩ ᱫᱚ ᱥᱟᱱᱛᱟᱲ ᱠᱚᱣᱟᱜ ᱠᱟᱱᱟ ᱢᱮᱱᱛᱮ᱾ ᱱᱚᱣᱟ ᱫᱚ ᱟᱡ ᱯᱟᱨ ᱯᱨᱤᱵᱷᱤ ᱠᱟᱣᱩᱱᱥᱤᱞ ᱚᱨᱰᱟᱨ, ᱱᱤᱱᱟᱹᱜ ᱜᱮᱛᱚ ᱚᱞ ᱨᱮᱱᱟᱜ ᱢᱮᱱᱟᱜᱼᱟ᱾ ᱟᱡ ᱯᱟᱨ ᱯᱨᱤᱵᱷᱤ ᱠᱟᱣᱩᱱᱥᱤᱞ ᱚᱨᱰᱟᱨ, ᱤᱧ ᱫᱚ ᱵᱟᱹᱧ ᱵᱷᱟᱭᱳᱞᱮᱴ ᱫᱟᱲᱮᱭᱟᱜᱼᱟ, ᱚᱱᱟᱛᱮ ᱤᱧ ᱫᱚ ᱱᱚᱣᱟ ᱫᱚ ᱢᱟᱨᱟᱝ ᱵᱩᱨᱩ ᱫᱚ ᱥᱟᱱᱛᱟᱲ ᱠᱚ ᱞᱟᱹᱜᱤᱫ ᱜᱮ ᱤᱧ ᱫᱚ ᱱᱚᱣᱟ ᱫᱚᱧ ᱚᱞ ᱮᱫᱟ᱾ ᱵᱟᱭ ᱢᱮᱱ ᱫᱟᱲᱮᱭᱟᱜᱼᱟ᱾ ᱟᱨ ᱟᱵᱚ ᱱᱚᱰᱮ ᱵᱚᱱ ᱨᱟᱸᱜᱟᱜ ᱠᱟᱱᱟ, ᱱᱚᱣᱟ ᱫᱚ ᱱᱚᱴᱟᱝᱠᱤ ᱠᱚ ᱢᱮᱱᱟ᱾ ᱥᱤᱫᱷᱟᱹ ᱥᱤᱫᱷᱟᱹ ᱱᱚᱴᱟᱝᱠᱤ ᱦᱩᱭᱩᱜ ᱠᱟᱱᱟ, ᱯᱚᱞᱤᱴᱤᱠᱟᱞ ᱟᱵᱚ ᱠᱚ ᱜᱟᱹᱲᱤ ᱞᱮᱠᱟ ᱠᱚ ᱮᱱᱮᱡᱮᱫ ᱵᱚᱱᱟ, ᱟᱨ ᱥᱮᱛᱟ ᱞᱮᱠᱟ ᱠᱚ ᱤᱭᱟᱹᱭᱮᱫ ᱵᱚᱱᱟ, ᱟᱹᱪᱩᱨᱮᱫ ᱵᱚᱱᱟ᱾ ᱠᱚ ᱪᱟᱯᱟᱫ ᱧᱚᱜ ᱟᱵᱚᱱ ᱠᱟᱱᱟ, ᱟᱵᱚ ᱦᱚᱸᱵᱚ ᱫᱟᱹᱲ ᱪᱟᱞᱟᱜ ᱠᱟᱱᱟ᱾ ᱟᱫᱚ ᱵᱟᱹᱲᱤᱡ, ᱢᱟᱱᱮ, ᱵᱤᱠᱨᱟᱞ ᱯᱚᱨᱤᱥᱛᱷᱤᱛᱤ ᱨᱮ ᱢᱮᱱᱟᱜ ᱞᱮᱭᱟ᱾ ᱟᱹᱞᱤᱧ ᱢᱟ ᱨᱟᱹᱜᱤ ᱛᱮᱞᱤᱧ ᱵᱟᱲᱮ, ᱟᱹᱰᱤ ᱵᱤᱥ ᱵᱤᱛᱟᱹ ᱞᱤᱧ ᱵᱩᱡᱷᱟᱹᱣᱟ, ᱩᱲᱤᱥᱥᱟ ᱨᱮᱱᱟᱜ ᱦᱚᱸ, ᱚᱸᱰᱮᱱᱟᱜ ᱦᱚᱸ᱾ ᱟᱯᱮ ᱠᱟᱹᱯᱤ ᱵᱩᱨᱩ ᱦᱚᱸᱠᱚ ᱪᱟᱵᱟᱭᱮᱜᱼᱟ, ᱠᱟᱹᱯᱤ ᱵᱩᱨᱩ ᱦᱚᱸ ᱚᱱᱟ ᱦᱟᱞᱚᱛ ᱨᱮ ᱢᱮᱱᱟᱜᱼᱟ᱾ ᱛᱚ ᱡᱮᱛᱮ ᱟᱥᱛᱷᱟ ᱡᱟᱦᱟᱸ ᱨᱮ ᱞᱟᱠᱷ ᱞᱟᱠᱷ ᱦᱚᱲ ᱡᱟᱦᱟᱸ ᱨᱮᱠᱚ ᱡᱟᱨᱣᱟᱜᱼᱟ, ᱚᱱᱟ ᱨᱮᱜᱮ ᱦᱟᱢᱞᱟ ᱦᱩᱭᱩᱜ ᱠᱟᱱᱟ᱾ ᱟᱹᱰᱤ ᱢᱟᱨᱟᱝ ᱥᱟᱡᱤᱥ ᱠᱟᱱᱟ ᱱᱚᱣᱟ ᱫᱚ᱾ ᱟᱨ ᱱᱚᱣᱟ ᱥᱟᱡᱤᱥ ᱨᱮ ᱟᱵᱚᱨᱮᱱ ᱦᱚᱲ ᱠᱚ ᱢᱮᱥᱟ ᱟᱠᱟᱱᱟ᱾ ᱢᱟᱱᱮ ᱟᱹᱞᱤᱧ ᱫᱚ ᱟᱹᱰᱤ ᱱᱚᱣᱟ ᱥᱤᱫᱷᱟᱹ ᱞᱤᱧ ᱢᱮᱱ ᱮᱫᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱟᱨ ᱟᱹᱰᱤ ᱜᱟᱱ ᱠᱟᱛᱷᱟ ᱵᱤᱱ ᱞᱟᱹᱭ᱾ ᱪᱚ, ᱟᱹᱰᱤ ᱟᱹᱰᱤ ᱥᱟᱨᱦᱟᱣ᱾ ᱟᱹᱞᱤᱧ ᱦᱚᱸ, ᱟᱹᱞᱤᱧ ᱥᱟᱱᱟᱢ ᱧᱮᱧᱮᱞᱤᱭᱟᱹ ᱠᱚ ᱟᱹᱞᱤᱧ ᱥᱮᱫ ᱠᱷᱚᱱ ᱡᱚᱦᱟᱨ᱾ ᱢᱟ ᱧᱮᱧᱮᱞᱤᱭᱟᱹ ᱠᱚᱴᱷᱮᱱ, ᱟᱯᱮ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜᱼᱟ ᱟᱥᱚᱞ ᱨᱮ ᱪᱮᱫ ᱪᱟᱹᱞᱩᱜ ᱠᱟᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾